ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱱᱫᱚᱨᱤ ᱢᱟᱱᱰᱤ ᱟᱨ ᱥᱩᱱᱫᱚᱨᱤ ᱥᱚᱨᱮᱱ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱚᱱᱚᱛ ᱥᱚᱨᱠᱟᱨ ᱫᱚ ᱰᱟᱠᱛᱚᱨ ᱥᱭᱟᱢᱟ ᱯᱨᱚᱥᱟᱫᱽ ᱢᱩᱠᱷᱳᱯᱟᱫᱷᱭᱟᱭᱟᱜ 125 ᱟᱱᱟᱜ ᱡᱟᱱᱟᱢ ᱢᱟᱦᱟ ᱫᱤᱥᱟᱹ ᱵᱚᱪᱷᱚᱨ ᱫᱷᱩᱨᱤᱭᱟᱹ ᱟᱭᱢᱟ ᱠᱟᱹᱢᱤ ᱦᱚᱨᱟᱭ ᱟᱸᱜᱚᱪ ᱟᱠᱟᱫᱟ᱾ ᱥᱚᱪᱤᱵᱟᱞᱚᱭ ᱱᱚᱵᱟᱱᱱᱚ ᱨᱮ ᱛᱮᱦᱮᱧ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤᱭᱟᱜ ᱟᱹᱭᱩᱨ ᱛᱮ ᱛᱚᱞ ᱟᱠᱟᱱ ᱞᱟᱯᱷᱟᱝ ᱛᱷᱚᱠ ᱠᱚᱢᱤᱴᱤᱭᱟᱜ ᱯᱩᱭᱞᱩ ᱫᱩᱯᱩᱲᱩᱵ ᱤᱠᱳ ᱯᱟᱨᱠ ᱨᱮ 125 ᱯᱷᱩᱴ ᱩᱥᱩᱞ ᱥᱟᱢᱟ ᱯᱨᱚᱥᱟᱫᱟᱜ ᱢᱩᱴᱷᱟᱹᱱ ᱵᱮᱱᱟᱣ, ᱦᱩᱜᱽᱞᱤ ᱨᱮᱭᱟᱜ ᱡᱤᱨᱟᱴ ᱨᱮ ᱟᱡᱟᱜ ᱡᱟᱱᱟᱢ ᱵᱷᱤᱴᱟᱹ ᱨᱮ ᱯᱚᱛᱚᱵ ᱢᱩᱨᱟᱹᱭ ᱟᱨ ᱛᱩᱢᱟᱹᱞᱟᱝ ᱜᱟᱲ ᱵᱮᱱᱟᱣ ᱥᱟᱶ ᱥᱠᱩᱞ ᱠᱷᱚᱱ ᱡᱮᱜᱮᱛ ᱵᱤᱨᱫᱟᱹᱜᱟᱲ ᱛᱷᱚᱠ ᱨᱮ ᱯᱚᱲᱦᱚᱱ ᱦᱚᱨᱟ ᱨᱮ ᱟᱡᱟᱜ ᱮᱱᱮᱢ ᱥᱟᱶᱛᱮ ᱠᱟᱛᱷᱟ ᱜᱚᱴᱟ ᱟᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱱᱟᱣᱟ ᱫᱤᱞᱞᱤ ᱨᱮᱭᱟᱜ ᱵᱤᱜᱽᱜᱟᱱ ᱵᱷᱚᱵᱚᱱ ᱨᱮ 115 ᱡᱚᱱᱟ ᱨᱩᱥᱤᱠᱟ ᱨᱩᱥᱤᱠᱤᱭᱟᱹ ᱥᱤᱞᱯᱤ 2024-2025 ᱨᱮᱭᱟᱜ ᱥᱚᱝᱜᱤᱛ ᱱᱟᱴᱚᱠ ᱟᱠᱟᱫᱮᱢᱤ ᱥᱤᱨᱯᱷᱟᱹ ᱟᱨ ᱯᱷᱮᱞᱳᱥᱤᱯ ᱮ ᱪᱟᱞᱟᱫ ᱠᱚᱣᱟ᱾ ᱨᱩ ᱨᱟᱦᱟ ᱨᱮ ᱱᱚᱣᱟ ᱯᱚᱱᱚᱛ ᱨᱮᱱ ᱱᱤᱨᱢᱚᱞᱟ ᱫᱮ, ᱥᱚᱧᱡᱚᱭ ᱢᱩᱠᱷᱳᱯᱟᱫᱷᱭᱟᱭ, ᱯᱨᱚᱵᱷᱟᱛᱤ ᱢᱩᱠᱷᱳᱯᱟᱫᱷᱭᱟᱭ ᱥᱤᱨᱯᱷᱟᱹ ᱠᱚ ᱦᱟᱢᱮᱴ ᱟᱠᱟᱫᱟ᱾ ᱚᱱᱟ ᱵᱮᱜᱚᱨ ᱪᱷᱚ ᱮᱱᱮᱡ ᱨᱮ ᱱᱨᱤᱯᱮᱱ ᱥᱚᱦᱤᱥ, ᱛᱷᱤᱭᱮᱴᱟᱨ ᱨᱮ ᱫᱤᱱᱮᱥ ᱠᱩᱢᱟᱨ ᱯᱚᱫᱽᱫᱟᱨ ᱟᱨ ᱠᱚᱞᱞᱳᱞ ᱵᱷᱚᱴᱴᱟᱪᱟᱨᱡᱚ, ᱯᱟᱨᱯᱷᱚᱨᱢᱤᱝ ᱟᱨᱴᱥ ᱨᱮ ᱛᱚᱯᱚᱛᱤ ᱪᱳᱣᱫᱷᱩᱨᱤ ᱢᱟᱹᱱᱮ ᱧᱟᱢ ᱟᱠᱟᱫᱟ᱾ ᱯᱷᱮᱞᱳᱥᱤᱯ ᱧᱟᱢ ᱟᱠᱟᱫ ᱢᱩᱫᱽᱨᱮ ᱨᱤᱛᱟ ᱜᱟᱝᱜᱩᱞᱤ ᱢᱮᱱᱟᱭᱟ᱾ ᱟᱠᱷᱲᱟ ᱨᱮ ᱥᱟᱱᱟᱢ ᱦᱟᱢᱮᱴᱤᱭᱟᱹ ᱠᱚ ᱛᱷᱩᱢ ᱵᱟᱨᱛᱮ ᱪᱟᱞᱟᱫ ᱠᱚᱣᱟ᱾ ᱩᱱᱤ ᱫᱚᱭ ᱢᱮᱱ ᱠᱮᱫᱟ, ᱱᱟᱦᱟᱜᱟᱱᱟᱜ ᱵᱷᱟᱨᱚᱛᱟᱜ ᱢᱟᱹᱱ ᱟᱨ ᱥᱮᱨᱣᱟ ᱠᱚ ᱵᱟᱧᱪᱟᱣ ᱟᱹᱜᱩᱭᱮᱫᱟ᱾ ᱠᱳᱞᱠᱟᱛᱟ ᱨᱮᱭᱟᱜ ᱱᱤᱞᱨᱚᱛᱚᱱ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮ ᱠᱟᱹᱢᱤ ᱠᱟᱱ ᱢᱤᱫ ᱱᱟᱨᱥ ᱚᱥᱟᱵᱷᱤᱠ ᱜᱚᱡ ᱫᱤᱥᱟᱹ ᱦᱩᱞᱟᱹ ᱪᱟᱢᱠᱟ ᱥᱤᱨᱡᱟᱹᱣ ᱟᱠᱟᱱᱟ᱾ ᱦᱚᱞᱟ ᱧᱤᱫᱟᱹ ᱛᱤᱨᱞᱟᱹ ᱨᱳᱜᱽ ᱰᱤᱯᱟᱨᱴ ᱨᱤᱱᱤᱡ HDU ᱨᱮ 30 ᱥᱮᱨᱢᱟ ᱩᱢᱮᱨ ᱨᱤᱱᱤᱡ ᱩᱱᱤ ᱱᱟᱨᱥᱟᱜ ᱟᱺᱜᱤᱵᱷᱟᱨ ᱨᱮ ᱛᱟᱦᱮᱸ ᱠᱟᱱᱟ᱾ ᱠᱟᱹᱢᱤ ᱨᱮ ᱦᱮᱡ ᱠᱟᱛᱮ ᱠᱤᱪᱷᱩ ᱜᱷᱟᱹᱲᱤᱡ ᱛᱟᱭᱚᱢ ᱠᱷᱚᱱ ᱱᱟᱨᱥᱤᱝ ᱥᱴᱮᱥᱚᱱ ᱨᱮ ᱠᱷᱚᱡᱽ ᱠᱷᱚᱵᱚᱨ ᱵᱟᱝ ᱧᱟᱢᱚᱜ ᱠᱟᱱ ᱛᱟᱦᱮᱸᱱ᱾ ᱧᱤᱫᱟᱹ 10 ᱴᱟᱲᱟᱝ 30 ᱴᱤᱲᱤᱡ ᱨᱮ ᱮᱴᱟᱜ ᱠᱟᱹᱢᱤᱭᱟᱹ ᱠᱚ ᱠᱷᱚᱡᱽ ᱛᱚᱞᱟᱥ ᱠᱚ ᱮᱦᱚᱵ ᱠᱮᱫᱟ᱾ ᱠᱤᱪᱷᱩ ᱜᱷᱟᱹᱲᱤᱡ ᱛᱟᱭᱚᱢ ᱫᱟᱜ ᱥᱮᱱ ᱠᱟᱸᱫᱷᱟ ᱨᱮᱭᱟᱜ ᱥᱤᱞᱯᱤᱧ ᱨᱟᱹᱯᱩᱫ ᱠᱟᱛᱮ ᱚᱪᱮᱛ ᱚᱵᱚᱥᱛᱷᱟ ᱨᱮ ᱩᱱᱤ ᱫᱚᱠᱚ ᱧᱟᱢ ᱠᱮᱫᱮᱭᱟ᱾ ᱩᱥᱟᱹᱨᱟ ᱛᱤᱠᱤᱪᱷᱟ ᱞᱟᱹᱜᱤᱫ ᱤᱫᱤ ᱠᱮᱫᱮ ᱛᱟᱭᱚᱢ ᱰᱟᱠᱛᱟᱨ ᱠᱚᱫᱚ ᱜᱚᱡ ᱟᱠᱟᱱᱟᱭ ᱢᱮᱱᱛᱮ ᱠᱚ ᱪᱷᱟᱹᱴᱭᱟᱹᱨ ᱠᱮᱫᱟ᱾ ᱱᱟᱨᱥᱟᱜ ᱦᱚᱲᱢᱚ ᱨᱮ ᱡᱟᱦᱟᱱ ᱵᱟᱡᱟᱣ ᱨᱮᱭᱟᱜ ᱪᱤᱱᱦᱟᱹ ᱵᱟᱝ ᱧᱟᱢᱚᱜ ᱠᱟᱱᱟ᱾ ᱵᱟᱝ ᱧᱟᱢ ᱟᱠᱟᱱᱟ ᱚᱠᱟ ᱞᱮᱠᱟᱱᱟᱜ ᱥᱩᱥᱟᱭᱤᱰ ᱱᱳᱴ᱾ ᱱᱚᱛᱮ ᱱᱟᱨᱥᱟᱜ ᱜᱚᱡ ᱠᱷᱚᱵᱚᱨ ᱟᱸᱡᱚᱢ ᱛᱟᱭᱚᱢ ᱦᱚᱲᱢᱚ ᱥᱟᱶᱦᱟᱨ ᱢᱚᱱᱛᱨᱤ ᱰᱟᱠᱛᱚᱨ ᱥᱟᱨᱫᱚᱛᱛᱚ ᱢᱩᱠᱷᱳᱯᱟᱫᱽᱫᱷᱟᱭ ᱦᱟᱥᱯᱟᱛᱟᱞ ᱮ ᱦᱮᱡ ᱮᱱᱟ᱾ ᱪᱟᱭᱨᱮᱛ ᱡᱚᱜᱚ ᱪᱟᱭᱨᱮᱛ ᱵᱮᱜᱚᱨ ᱦᱚᱞᱟ ᱧᱤᱫᱟᱹ ᱚᱱᱟ ᱵᱤᱵᱷᱟᱜᱽ ᱨᱮᱠᱚ ᱠᱟᱹᱢᱤ ᱠᱟᱱ ᱮᱴᱟᱜ ᱠᱟᱹᱢᱤᱭᱟᱹ ᱟᱨ ᱟᱹᱢᱟᱹᱞᱤᱭᱟᱹ ᱥᱟᱶ ᱮ ᱜᱟᱞᱢᱟᱨᱟᱣ ᱠᱮᱫᱟ᱾ ᱥᱤᱥᱤᱴᱤᱵᱷᱤ ᱯᱷᱩᱴᱮᱡᱽ ᱚᱲᱮ ᱚᱲᱯᱟᱛ ᱧᱮᱞ ᱥᱟᱶᱛᱮ ᱮᱦᱚᱵ ᱟᱠᱟᱱᱟ ᱛᱩᱱᱠᱷᱤ ᱛᱚᱞᱟᱥ᱾ ᱜᱚᱡ ᱢᱟᱹᱲᱤ ᱫᱚ ᱛᱩᱱᱠᱷᱤ ᱞᱟᱹᱜᱤᱫ ᱠᱚ ᱵᱷᱮᱡᱟ ᱟᱠᱟᱫᱟ᱾ ᱧᱟᱢ ᱟᱠᱟᱫᱟ ᱠᱚ ᱜᱚᱡ ᱟᱠᱟᱱᱤᱡᱟᱜ ᱢᱳᱵᱟᱭᱤᱞ ᱯᱷᱳᱱ᱾ ᱠᱚᱞ ᱨᱮᱠᱚᱨᱰᱤᱝ ᱠᱚ ᱧᱮᱞ ᱮᱫᱟ᱾ ᱩᱛᱛᱚᱨ 24 ᱯᱚᱨᱜᱚᱱᱟ ᱨᱮ ᱢᱮᱱᱟᱜ ᱯᱟᱱᱤᱦᱟᱴᱤ ᱛᱨᱤᱱᱢᱩᱞ ᱠᱚᱝᱜᱨᱮᱥ ᱨᱤᱱᱤᱡ ᱢᱟᱨᱮᱱ ᱵᱤᱫᱷᱟᱭᱚᱠ ᱱᱤᱨᱢᱚᱞ ᱜᱷᱳᱥ ᱫᱚ ᱯᱩᱞᱤᱥ ᱠᱚ ᱜᱨᱮᱯᱛᱟᱨ ᱟᱠᱟᱫᱮᱭᱟ᱾ ᱚᱵᱷᱚᱭᱟᱣᱟᱜ ᱜᱚᱡ ᱢᱟᱹᱲᱤ ᱜᱷᱟᱨᱚᱸᱡᱤᱭᱟᱹ ᱨᱮᱱ ᱥᱚᱦᱮᱫ ᱠᱚ ᱵᱟᱝ ᱵᱟᱲᱟᱭ ᱦᱚᱪᱚ ᱠᱟᱛᱮ ᱛᱩᱲᱤ ᱜᱷᱩᱲᱤ ᱫᱚᱦᱚᱱ ᱨᱮᱭᱟᱜ ᱞᱟᱹᱞᱤᱥ ᱜᱚᱴᱷᱚᱱ ᱨᱮᱭᱟᱜ 2 ᱵᱚᱪᱷᱚᱨ ᱛᱟᱭᱚᱢ ᱠᱷᱚᱲᱫᱟ ᱛᱷᱟᱱᱟ ᱨᱮᱱ ᱯᱩᱞᱤᱥ ᱫᱚ ᱱᱤᱨᱢᱚᱞ ᱜᱷᱳᱥ ᱵᱤᱨᱩᱫᱽ ᱨᱮ ᱟᱯᱱᱮ ᱛᱮ ᱩᱫᱽᱜᱟᱹᱣ ᱢᱟᱢᱞᱟ ᱠᱚ ᱫᱟᱭᱮᱨ ᱟᱠᱟᱫᱟ᱾ ᱞᱟᱹᱞᱤᱥ ᱫᱟᱭᱮᱨ ᱟᱠᱟᱫᱟᱭ ᱚᱵᱷᱚᱭᱟᱣᱤᱡ ᱟᱯᱟᱛ ᱛᱮᱫ ᱦᱚᱸ᱾ ᱚᱱᱟ ᱛᱟᱭᱚᱢ ᱜᱮ ᱛᱮᱦᱮᱧ ᱳᱰᱤᱥᱟ ᱨᱮᱭᱟᱜ ᱥᱚᱢᱵᱚᱞᱯᱩᱨ ᱠᱷᱚᱱ ᱠᱚ ᱜᱨᱮᱯᱛᱟᱨ ᱟᱠᱟᱫᱮᱭᱟ ᱱᱤᱨᱢᱚᱞ ᱜᱷᱳᱥ ᱫᱚ᱾ ᱱᱚᱣᱟ ᱞᱟᱦᱟ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱟᱨᱡᱤ ᱠᱚᱨ ᱨᱮ ᱛᱤᱨᱞᱟᱹ ᱯᱤᱡᱤᱴᱤ ᱰᱟᱠᱛᱟᱨ, ᱫᱷᱚᱨᱚᱢ ᱱᱟᱥᱟᱣ ᱟᱨ ᱜᱚᱡ ᱜᱷᱚᱴᱚᱱ ᱨᱮᱠᱚ ᱡᱚᱲᱟᱣ ᱟᱠᱟᱱ ᱥᱟᱱᱟᱢ ᱠᱚᱣᱟᱜ ᱵᱤᱨᱩᱫᱽ ᱨᱮ ᱯᱟᱹᱣᱲᱤ ᱟᱸᱜᱚᱪ ᱨᱮ ᱟᱸᱥ ᱮ ᱮᱢᱟᱫ ᱠᱚ ᱛᱟᱦᱮᱸᱱ᱾ ᱤᱱᱟᱹ ᱛᱟᱭᱚᱢ ᱜᱮ ᱯᱩᱞᱤᱥ ᱯᱟᱦᱴᱟ ᱠᱷᱚᱱ ᱮᱦᱚᱵ ᱮᱱᱟ ᱠᱟᱹᱢᱤ ᱦᱚᱨᱟ᱾ ᱩᱱᱤ ᱫᱚ ᱵᱮᱨᱟᱠᱯᱩᱨ ᱠᱚᱢᱤᱥᱚᱱᱟᱨᱮᱴ ᱨᱮᱠᱚ ᱟᱹᱜᱩ ᱟᱠᱟᱫᱮᱭᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱭᱟᱜ ᱥᱟᱱᱛᱟᱲᱤ ᱟᱠᱷᱲᱟ ᱨᱮᱱ ᱱᱟᱜᱟᱢ ᱡᱮᱜᱮᱫ ᱨᱮᱱ ᱥᱮᱨᱮᱧ ᱨᱩᱥᱤᱠᱤᱭᱟᱹ ᱜᱟᱭᱱᱟᱦᱟᱨᱤ ᱟᱞᱞᱟᱫᱤ ᱢᱟᱱᱰᱤ ᱫᱚ ᱛᱮᱦᱮᱧ ᱥᱮᱛᱟᱜ ᱚᱱᱢᱟᱱ 6 ᱴᱟᱲᱟᱝ 45 ᱴᱤᱲᱤᱡ ᱚᱠᱛᱚ ᱨᱮᱭ ᱜᱩᱨ ᱮᱱᱟ᱾ ᱩᱢᱮᱨ ᱫᱚ ᱦᱩᱭ ᱞᱮᱱ ᱛᱟᱭᱟ 56 ᱥᱮᱨᱢᱟ ᱞᱮᱠᱟ᱾ ᱟᱹᱰᱤ ᱫᱤᱱ ᱫᱷᱩᱨᱤᱭᱟᱹ ᱩᱱᱤ ᱫᱚ ᱟᱡᱟᱨ ᱛᱮᱭ ᱞᱚᱦᱚᱡᱩᱨᱤ ᱞᱮᱱᱟ᱾ ᱡᱷᱟᱲᱜᱨᱟᱢ ᱡᱮᱞᱟ ᱨᱮᱭᱟᱜ ᱥᱟᱸᱠᱨᱟᱭᱤᱞ ᱛᱷᱟᱱᱟ ᱮᱞᱮᱠᱷᱟ ᱜᱚᱞᱟᱜᱩᱴᱤᱭᱟᱹ ᱧᱩᱛᱩᱢᱟᱱ ᱡᱤᱣᱤ ᱡᱩᱨᱤᱭᱟᱜ ᱟᱛᱳ ᱨᱮᱜᱮ ᱩᱱᱤ ᱫᱚᱭ ᱦᱟᱱᱟ ᱯᱩᱨᱤᱭᱮᱱᱟ᱾ ᱦᱟᱥᱯᱟᱛᱟᱞ ᱤᱫᱤᱭᱮ ᱞᱟᱦᱟ ᱨᱮᱜᱮ ᱟᱸᱡᱮᱫ ᱮᱱᱟ᱾ ᱥᱟᱱᱛᱟᱲᱤ ᱟᱠᱷᱲᱟ ᱨᱮ ᱥᱮᱨᱮᱧ ᱞᱟᱹᱜᱤᱫ ᱚᱰᱤᱥᱚᱱ ᱫᱚᱭ ᱮᱢ ᱞᱮᱫᱟ ᱤᱝᱨᱮᱡᱤ 10 ᱟᱜᱚᱥᱴ 1917 ᱦᱤᱞᱚᱜ᱾ ᱵᱟᱪᱷᱟᱣ ᱛᱟᱭᱚᱢ 7 ᱥᱮᱨᱢᱟ ᱞᱮᱠᱟ ᱥᱮᱨᱮᱧ ᱠᱚᱫᱚ ᱟᱞᱞᱟᱫᱤ ᱢᱟᱱᱰᱤ ᱟᱨ ᱥᱟᱶᱛᱮᱱ ᱠᱚ ᱧᱩᱛᱩᱢ ᱛᱮ ᱩᱪᱷᱟᱹᱱ ᱟᱠᱟᱱᱟ᱾ ᱩᱱᱤ ᱫᱚ 1936 ᱥᱟᱞᱮ ᱠᱷᱚᱱ ᱠᱳᱞᱠᱟᱛᱟ ᱠᱷᱮᱨᱣᱟᱞ ᱚᱯᱮᱨᱟ ᱨᱮᱦᱚᱸ ᱥᱮᱞᱮᱫ ᱮ ᱛᱟᱦᱮᱸ ᱠᱟᱱᱟ᱾ ᱟᱡᱟᱜ ᱡᱟᱱᱟᱢ ᱟᱛᱳ ᱫᱚ ᱩᱛᱛᱚᱨ 24 ᱯᱚᱨᱜᱚᱱᱟ ᱡᱮᱞᱟ ᱨᱮᱭᱟᱜ ᱯᱚᱞᱟᱥᱚ ᱨᱟᱱᱤᱯᱟᱲᱟ᱾ ᱟᱭᱟᱜ ᱯᱟᱹᱨᱤᱥ ᱫᱚ ᱢᱩᱨᱢᱩ ᱞᱮᱱᱟ᱾ ᱯᱮ ᱠᱚᱲᱟ, ᱢᱤᱫ ᱠᱩᱲᱤ ᱟᱨ ᱡᱤᱛᱟᱹᱛ ᱫᱤᱜᱚᱢᱵᱚᱨ ᱢᱩᱨᱢᱩ ᱵᱟᱹᱜᱤ ᱦᱚᱴᱚᱣᱟᱫ ᱠᱚᱣᱟᱭ ᱢᱮᱱᱛᱮ ᱢᱟᱱᱚᱛᱤᱭᱟᱹ ᱥᱩᱥᱤᱞᱟ ᱴᱩᱰᱩ ᱟᱨ ᱞᱚᱠᱠᱷᱤ ᱢᱩᱨᱢᱩ ᱠᱤᱱ ᱵᱟᱲᱟᱭ ᱦᱚᱪᱚ ᱟᱠᱟᱫ ᱞᱮᱭᱟ᱾ ᱯᱷᱩᱨᱜᱟᱹᱞ ᱢᱟᱦᱟ ᱞᱟᱦᱟ ᱫᱤᱥᱚᱢ ᱡᱟᱠᱟᱛ ᱥᱟᱶ ᱱᱚᱣᱟ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮᱦᱚᱸ ᱯᱟᱞᱟᱜ ᱠᱟᱱᱟ ᱦᱚᱨ ᱜᱷᱚᱨ ᱛᱤᱨᱚᱝᱜᱟ ᱡᱟᱨᱯᱟ᱾ ᱥᱤᱞᱤᱜᱩᱲᱤ ᱫᱤᱱᱚᱵᱚᱱᱫᱷᱩ ᱢᱚᱧᱪ ᱨᱮ ᱦᱚᱨ ᱜᱷᱚᱨ ᱛᱤᱨᱚᱝᱜᱟ ᱠᱟᱹᱢᱤ ᱦᱚᱨᱟ ᱨᱮ ᱥᱮᱞᱮᱫ ᱠᱟᱛᱮ ᱯᱮ ᱨᱚᱝ ᱪᱤᱨ ᱟᱸᱠᱟᱣ ᱦᱮᱯᱨᱟᱣ ᱥᱟᱯᱲᱟᱣ ᱞᱮᱱᱟ᱾ ᱯᱩᱨᱩᱵ ᱵᱚᱨᱫᱷᱚᱢᱟᱱ ᱨᱮᱭᱟᱜ ᱠᱟᱞᱱᱟ ᱨᱮ ᱛᱮᱦᱮᱧ ᱥᱮᱛᱟᱜ ᱵᱤᱥᱮᱥ ᱠᱟᱹᱢᱤ ᱦᱚᱨᱟ ᱥᱟᱯᱲᱟᱣ ᱞᱮᱱᱟ᱾ ᱢᱩᱨᱥᱤᱫᱟᱵᱟᱫᱽ ᱨᱮᱭᱟᱜ ᱵᱷᱟᱨᱚᱛ ᱵᱟᱝᱞᱟᱫᱮᱥ ᱡᱮᱜᱮᱛᱟᱹᱨᱤ ᱥᱤᱢᱟᱹ ᱟᱲᱮ ᱨᱮ ᱛᱟᱬᱟᱜ ᱨᱮᱠᱚ ᱛᱟᱦᱮᱱ BSF ᱡᱚᱣᱟᱱ ᱠᱚᱫᱚ ᱛᱮᱦᱮᱧ ᱡᱟᱹᱛᱤᱭᱟᱹᱨᱤ ᱪᱤᱨ ᱟᱛᱮ ᱛᱟᱲᱟᱢ ᱥᱟᱸᱜᱷᱟᱨ ᱨᱮᱠᱚ ᱥᱮᱞᱮᱫ ᱞᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱯᱟᱹᱨᱥᱤ ᱥᱟᱶᱦᱮᱫ ᱟᱨ ᱥᱟᱱᱛᱟᱲᱤ ᱯᱟᱛᱷᱟᱢ ᱠᱚ ᱱᱚᱣᱟ ᱥᱟᱛᱟᱢ ᱵᱟᱵᱚᱛ ᱛᱮ ᱰᱟᱠᱛᱟᱨ ᱥᱩᱨᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱥᱟᱱᱛᱟᱲᱤ ᱯᱟᱹᱨᱥᱤ ᱥᱟᱶᱦᱮᱫ ᱟᱨ ᱥᱟᱱᱛᱟᱲᱤ ᱯᱟᱛᱷᱟᱢ ᱠᱚ, ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟ ᱰᱟᱠᱛᱟᱨ ᱥᱩᱨᱮᱱᱫᱨᱚᱱᱟᱛᱷ ᱢᱟᱱᱰᱤ᱾ ᱰᱟᱠᱛᱟᱨ ᱢᱟᱱᱰᱤ ᱫᱚ ᱥᱤᱞᱤ ᱯᱟᱛᱷᱟᱢ ᱨᱮᱱ ᱥᱟᱥᱟᱯᱲᱟᱣᱤᱡ ᱠᱟᱱᱟᱭ᱾ ᱤᱱᱟᱹ ᱥᱟᱶᱛᱮ ᱵᱟᱰᱟᱭ ᱡᱚᱝ ᱠᱟᱛᱷᱟ ᱫᱚ ᱱᱤᱭᱟᱹ ᱠᱟᱱᱟ ᱡᱮ 90 ᱫᱚᱥᱚᱠ ᱨᱮ ᱡᱟᱦᱟᱸ ᱠᱷᱚᱸᱫᱽᱨᱚᱸᱫᱽ ᱯᱟᱛᱷᱟᱢ ᱩᱪᱷᱟᱹᱱᱚᱜ ᱛᱟᱦᱮᱸᱫ, ᱤᱱᱟᱹ ᱨᱮᱱ ᱦᱚᱸ ᱥᱟᱥᱟᱯᱲᱟᱣᱤᱡ ᱞᱮᱠᱟᱛᱮ ᱛᱟᱦᱮᱸ ᱠᱟᱱᱟ᱾ ᱛᱚᱞᱟᱥ ᱧᱩᱛᱩᱢᱟᱱ ᱡᱟᱦᱟᱸ ᱪᱟᱸᱫᱚᱠᱤᱭᱟᱹ ᱯᱟᱛᱷᱟᱢ ᱩᱪᱷᱟᱹᱱᱚᱜ ᱠᱟᱱ ᱫᱚ, ᱤᱱᱟᱹ ᱨᱮᱱ ᱦᱚᱸ ᱥᱟᱥᱟᱯᱲᱟᱣᱤᱡ ᱞᱮᱠᱟᱛᱮ ᱠᱟᱹᱢᱤᱭᱮᱫᱼᱟ᱾ ᱰᱟᱠᱛᱟᱨ ᱢᱟᱱᱰᱤ, ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱥᱟᱶᱛᱮ ᱡᱚᱦᱟᱨ᱾ ᱢᱟ, ᱟᱯᱮ ᱠᱚᱦᱚᱸ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨᱤᱧ ᱵᱟᱰᱟᱭ ᱦᱚᱪᱚᱭᱮᱫ ᱯᱮ ᱛᱟᱵᱚᱱᱟ᱾ ᱟᱢ ᱫᱚ ᱟᱹᱰᱤ ᱫᱤᱱ ᱠᱷᱚᱱ ᱥᱟᱱᱛᱟᱲᱤ ᱥᱟᱶᱦᱮᱫ ᱥᱟᱞᱟᱜ, ᱥᱟᱱᱛᱟᱲᱤ ᱯᱟᱛᱷᱟᱢ ᱥᱟᱥᱟᱯᱲᱟᱣ ᱠᱟᱹᱢᱤ ᱥᱟᱞᱟᱜ ᱡᱚᱯᱲᱟᱣ ᱢᱮᱱᱟᱜ ᱟᱠᱟᱫ ᱢᱮᱭᱟ, ᱡᱚᱯᱲᱟᱣ ᱮᱢ ᱛᱟᱦᱮᱸ ᱟᱠᱟᱱᱟ᱾ ᱮᱛᱚᱦᱚᱵ ᱨᱮᱜᱮ ᱞᱟᱹᱭ ᱢᱮ ᱡᱮ ᱱᱚᱜᱼᱚᱭ ᱥᱟᱱᱛᱟᱲᱤ ᱥᱟᱶᱦᱮᱫ ᱟᱨ ᱵᱟᱝ ᱯᱟᱹᱨᱥᱤ ᱛᱚᱨᱟᱣ ᱨᱟᱠᱟᱵ ᱨᱮ ᱡᱩᱫᱤ ᱱᱤᱭᱟᱹ ᱯᱟᱛᱷᱟᱢ ᱠᱚᱨᱮᱱᱟᱜ ᱮᱱᱮᱢ ᱠᱟᱛᱷᱟ ᱡᱩᱫᱤ ᱵᱚᱱ ᱦᱩᱫᱤᱥᱟ, ᱤᱱᱟᱹ ᱠᱚ ᱡᱩᱫᱤ ᱵᱚᱱ ᱜᱟᱱᱰᱚᱱᱟ, ᱮᱱᱠᱷᱟᱱ ᱫᱚ ᱧᱮᱞᱚᱜᱚᱜᱼᱟ ᱡᱩᱜᱽ ᱦᱟᱹᱴᱤᱧ ᱞᱮᱠᱟᱛᱮ ᱟᱹᱰᱤ ᱟᱭᱢᱟ ᱞᱮᱠᱟᱛᱮ ᱦᱟᱹᱴᱤᱧ ᱜᱟᱱᱚᱜ ᱨᱮᱦᱚᱸ, ᱛᱮᱦᱮᱧ ᱫᱚ ᱜᱟᱞᱢᱟᱨᱟᱣ ᱨᱮᱱᱟᱜ ᱥᱩᱵᱤᱫᱷᱟ ᱠᱷᱟᱹᱛᱤᱨ ᱛᱮ ᱵᱟᱨ ᱦᱟᱹᱴᱤᱧ ᱨᱮᱞᱟᱝ ᱦᱟᱹᱴᱤᱧᱟ᱾ ᱢᱤᱫ ᱫᱚ ᱦᱩᱭᱩᱜ ᱠᱟᱱᱟ ᱵᱷᱟᱨᱚᱛ ᱫᱤᱥᱚᱢ ᱯᱷᱩᱱᱟᱹᱨᱜᱟᱹᱞᱤ ᱧᱟᱢ ᱠᱮᱫ ᱢᱟᱲᱟᱝ, ᱟᱨ ᱵᱷᱟᱨᱚᱛ ᱫᱤᱥᱚᱢ ᱯᱷᱩᱨᱜᱟᱹᱞᱮᱱ ᱛᱟᱭᱱᱚᱢ᱾ ᱟᱫᱚ ᱵᱷᱟᱨᱚᱛ ᱫᱤᱥᱚᱢ ᱯᱷᱩᱨᱜᱟᱹᱞᱮᱱ ᱢᱟᱲᱟᱝ ᱟᱵᱚᱣᱟᱜ ᱦᱚᱲ ᱦᱚᱯᱚᱱᱟᱜ ᱥᱚᱢᱟᱡᱽ ᱨᱮ ᱥᱟᱱᱛᱟᱲᱤ ᱯᱟᱛᱷᱟᱢ ᱠᱚᱨᱮᱱᱟᱜ ᱮᱱᱮᱢ ᱫᱚ ᱚᱠᱟ ᱞᱮᱠᱟ ᱛᱟᱦᱮᱸ ᱠᱟᱱᱟ, ᱪᱮᱫ ᱞᱮᱠᱟᱢ ᱧᱮᱞ ᱟᱠᱟᱫᱟ? ᱱᱤᱭᱟᱹ ᱵᱟᱵᱚᱛ ᱛᱮ, ᱱᱤᱭᱟᱹ ᱱᱟᱜᱟᱢ ᱠᱟᱛᱷᱟ ᱵᱟᱵᱚᱛ ᱛᱮ ᱡᱩᱫᱤ ᱱᱟᱥᱮᱱᱟᱜ ᱮᱛᱚᱦᱚᱵ ᱨᱮᱜᱮᱢ ᱞᱟᱹᱭ ᱠᱷᱟᱡ ᱫᱚ᱾ ᱟᱢ ᱫᱚ ᱴᱷᱤᱠ ᱜᱮᱢ ᱞᱟᱹᱭ ᱟᱠᱟᱫ ᱛᱟᱵᱚᱱᱟ, ᱟᱨ ᱠᱚᱢ ᱵᱮᱥᱤ ᱥᱟᱱᱟᱢ ᱠᱚᱜᱮ ᱵᱚᱱ ᱵᱟᱰᱟᱭᱟ ᱡᱮ ᱢᱮᱜᱟᱡᱤᱱ ᱥᱮ ᱯᱚᱛᱨᱤᱠᱟ ᱥᱮ ᱡᱟᱦᱟᱸ ᱟᱵᱚ ᱫᱚ ᱱᱤᱛᱚᱜ ᱯᱟᱛᱷᱟᱢ ᱵᱚᱱ ᱢᱮᱛᱟᱜ ᱠᱟᱱᱟ, ᱱᱚᱣᱟ ᱫᱚ ᱥᱟᱶᱦᱮᱫ ᱪᱟᱨᱪᱟ ᱨᱮᱭᱟᱜ ᱢᱤᱫ ᱢᱟᱨᱟᱝ ᱥᱟᱯᱟᱵ ᱠᱟᱱᱟ᱾ ᱱᱤᱭᱟᱹ ᱯᱟᱛᱷᱟᱢ ᱛᱟᱞᱟ ᱛᱮᱜᱮ ᱡᱮᱞᱮᱠᱟ ᱱᱟᱣᱟ ᱱᱟᱣᱟ ᱚᱱᱚᱞᱤᱭᱟᱹ ᱚᱱᱚᱬᱦᱤᱭᱟᱹ ᱠᱚ ᱚᱯᱮᱞᱚᱜᱼᱟ, ᱯᱟᱯᱟᱲᱦᱟᱣ ᱠᱚᱦᱚᱸ ᱠᱚ ᱥᱟᱸᱜᱮᱜᱼᱟ, ᱚᱱᱠᱟᱜᱮ ᱥᱟᱶᱦᱮᱫ ᱨᱮᱭᱟᱜ ᱟᱸᱫᱳᱲ ᱦᱚᱸ ᱢᱟᱨᱟᱝ ᱤᱫᱤᱜᱼᱟ᱾ ᱥᱮᱨᱮᱧ, ᱚᱱᱚᱞ, ᱚᱱᱚᱬᱦᱮ, ᱠᱟᱹᱦᱱᱤ, ᱜᱟᱭᱟᱱ, ᱜᱟᱢᱟᱢ, ᱛᱚᱨᱡᱚᱢᱟ, ᱛᱩᱞᱟᱹᱡᱚᱠᱷᱟ ᱮᱢᱟᱱ ᱮᱢᱟᱱ ᱥᱟᱶᱦᱮᱫ ᱨᱮᱭᱟᱜ ᱡᱮᱞᱮᱠᱟ ᱡᱩᱫᱟᱹ ᱡᱩᱫᱟᱹ ᱰᱟᱹᱨ ᱢᱮᱱᱟᱜ ᱟᱠᱟᱫᱟ, ᱚᱱᱠᱟᱜᱮ ᱢᱮᱜᱟᱡᱤᱱ ᱦᱚᱸ ᱱᱟᱱᱟ ᱦᱩᱱᱟᱹᱨ ᱛᱟᱦᱮᱱ ᱡᱟᱹᱨᱩᱲᱟ᱾ ᱛᱚᱵᱮ ᱟᱹᱱᱤᱡ ᱥᱟᱶᱦᱮᱫ ᱨᱮᱭᱟᱜ ᱪᱟᱨᱪᱟ ᱫᱚ ᱡᱟᱹᱥᱛᱤᱜᱼᱟ ᱟᱨ ᱠᱤᱥᱟᱹᱬ ᱦᱚᱸ ᱞᱮᱠᱷᱟᱜᱼᱟ᱾ ᱟᱫᱚ ᱟᱢ ᱫᱚᱢ ᱠᱩᱞᱤ ᱠᱤᱫᱤᱧ ᱛᱟᱞᱟᱝᱟ ᱡᱮ ᱱᱚᱣᱟ ᱟᱵᱚ ᱵᱷᱟᱨᱚᱛ ᱫᱤᱥᱚᱢ ᱥᱟᱹᱫᱷᱤᱱ ᱞᱟᱦᱟᱨᱮ ᱪᱮᱫ ᱪᱮᱫ ᱯᱚᱛᱨᱤᱠᱟ ᱠᱚ ᱚᱰᱚᱠᱚᱜ ᱠᱟᱱ ᱛᱟᱦᱮᱱᱟ ᱥᱮ ᱯᱟᱛᱷᱟᱢ ᱠᱚ ᱚᱰᱚᱠᱚᱜ ᱠᱟᱱ ᱛᱟᱦᱮᱱᱟ᱾ ᱚᱠᱛᱮ ᱨᱮᱭᱟᱜ ᱵᱤᱪᱟᱹᱨ ᱛᱮ ᱚᱱᱟ ᱠᱚᱫᱚ ᱯᱮᱭᱟ ᱛᱷᱚᱠ ᱨᱮ ᱦᱟᱹᱴᱤᱧ ᱜᱟᱱᱚᱜᱼᱟ᱾ ᱡᱮᱞᱮᱠᱟ, ᱢᱤᱫ ᱫᱚ ᱫᱤᱥᱚᱢ ᱯᱷᱩᱨᱜᱟᱹᱞ ᱞᱟᱦᱟ ᱨᱮᱭᱟᱜ ᱯᱚᱛᱨᱤᱠᱟ, ᱫᱚᱥᱟᱨ ᱫᱚ 1947 ᱠᱷᱚᱱ 1969 ᱥᱟᱞ ᱦᱟᱹᱵᱤᱡ ᱨᱮᱭᱟᱜ ᱯᱚᱛᱨᱤᱠᱟ, ᱟᱨ ᱱᱟᱦᱟᱜ ᱚᱠᱛᱮ, ᱢᱮᱱᱫᱚ 1970 ᱥᱟᱞ ᱠᱷᱚᱱ ᱛᱮᱦᱮᱧ ᱦᱟᱹᱵᱤᱡ ᱨᱮᱭᱟᱜ ᱯᱚᱛᱨᱤᱠᱟ ᱠᱚ᱾ ᱟᱫᱚ ᱫᱤᱥᱚᱢ ᱯᱷᱩᱨᱜᱟᱹᱞ ᱨᱮᱭᱟᱜ ᱚᱱᱟ ᱞᱟᱦᱟ ᱨᱮᱭᱟᱜ ᱯᱚᱛᱨᱤᱠᱟ ᱥᱮ ᱯᱟᱛᱷᱟᱢ ᱠᱚ ᱤᱫᱤ ᱠᱟᱛᱮ ᱜᱟᱞᱢᱟᱨᱟᱣ ᱞᱮᱠᱷᱟᱱ, ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱥᱟᱱᱟᱢ ᱠᱚᱜᱮ ᱵᱚᱱ ᱵᱟᱰᱟᱭᱟ, ᱵᱟᱝ ᱨᱮᱦᱚᱸ ᱠᱚᱢ ᱵᱮᱥᱤ ᱫᱚᱵᱚᱱ ᱵᱟᱰᱟᱭ ᱜᱮᱭᱟ ᱡᱮ 1890 ᱥᱟᱞ ᱫᱚ ᱠᱟᱱᱟ ᱥᱟᱱᱛᱟᱲᱤ ᱥᱟᱶᱦᱮᱫ ᱨᱮᱭᱟᱜ ᱢᱤᱫ ᱢᱟᱨᱟᱝ ᱢᱟᱭᱤᱞᱥᱴᱳᱱ᱾ ᱚᱱᱟ ᱥᱮᱨᱢᱟ ᱥᱟᱱᱛᱟᱲ ᱯᱚᱨᱜᱚᱱᱟ ᱨᱮᱭᱟᱜ ᱵᱮᱱᱟᱜᱟᱲᱤᱭᱟ ᱢᱤᱥᱚᱱ ᱯᱨᱮᱥ ᱠᱷᱚᱱ ᱥᱟᱱᱛᱟᱲᱤ ᱛᱮᱭᱟᱜ ᱯᱟᱹᱦᱤᱞ ᱩᱛᱟᱹᱨ ᱯᱚᱛᱨᱤᱠᱟ ᱩᱪᱷᱟᱹᱱ ᱮᱦᱚᱵ ᱞᱮᱱᱟ᱾ ᱧᱩᱛᱩᱢ ᱫᱚ ᱦᱚᱲ ᱦᱚᱯᱚᱱ ᱨᱮᱱ ᱯᱮᱲᱟ᱾ ᱪᱟᱸᱫᱚᱠᱤᱭᱟᱹ ᱱᱚᱣᱟ ᱯᱚᱛᱨᱤᱠᱟ ᱨᱮᱱ ᱥᱟᱥᱟᱯᱲᱟᱣᱤᱡ ᱫᱚᱭ ᱛᱟᱦᱮᱸ ᱠᱟᱱᱟ ᱨᱮᱵᱷᱟᱨᱮᱱᱰ ᱮᱞ ᱳ ᱥᱠᱨᱮᱯᱥᱨᱩᱰ, ᱡᱟᱦᱟᱸᱭ ᱫᱚ ᱟᱵᱚ ᱠᱮᱨᱟᱯ ᱥᱟᱦᱮᱵ ᱢᱮᱱᱛᱮ ᱵᱚᱱ ᱵᱟᱰᱟᱭᱮ᱾ ᱴᱷᱤᱠ ᱚᱱᱟ ᱥᱮᱨᱢᱟ ᱜᱮ, ᱢᱮᱱᱢᱟ 1890 ᱥᱟᱞ ᱥᱮᱱ ᱜᱮ, ᱢᱟᱱᱵᱷᱩᱢ ᱡᱮᱞᱟ ᱨᱮᱭᱟᱜ ᱯᱩᱠᱷᱩᱨᱤᱭᱟᱹ ᱠᱷᱚᱱ ᱟᱨ ᱢᱤᱫᱴᱮᱱ ᱯᱚᱛᱨᱤᱠᱟ ᱩᱪᱷᱟᱹᱱᱚᱜ ᱮᱦᱚᱵ ᱞᱮᱱᱟ᱾ ᱚᱱᱟ ᱨᱮᱭᱟᱜ ᱧᱩᱛᱩᱢ ᱫᱚ ᱠᱟᱱᱟ ᱰᱷᱟᱹᱨᱣᱟᱹ᱾ ᱥᱟᱥᱟᱯᱲᱟᱣᱤᱡ ᱫᱚᱭ ᱛᱟᱦᱮᱸ ᱠᱟᱱᱟ ᱨᱮᱵᱷᱟᱨᱮᱱᱰ ᱮᱱᱰᱨᱩ ᱠᱮᱢᱵᱮᱞ᱾ ᱱᱚᱣᱟ ᱠᱤᱱ ᱫᱚ ᱵᱟᱱᱟᱨ ᱜᱮ ᱫᱷᱚᱨᱚᱢ ᱨᱮᱭᱟᱜ ᱠᱟᱜᱚᱡᱽ ᱛᱟᱦᱮᱸ ᱠᱟᱱᱟ᱾ ᱢᱮᱱᱠᱷᱟᱱ ᱚᱱᱚᱞ, ᱚᱱᱚᱬᱦᱮ, ᱠᱟᱹᱦᱱᱤ, ᱠᱩᱫᱩᱢ, ᱥᱮᱨᱮᱧ, ᱠᱷᱚᱵᱚᱨ ᱮᱢᱟᱱ ᱡᱟᱣᱜᱮ ᱱᱚᱣᱟ ᱠᱤᱱ ᱯᱚᱛᱨᱤᱠᱟ ᱨᱮ ᱩᱪᱷᱟᱹᱱᱚᱜ ᱠᱟᱱ ᱛᱟᱦᱮᱱᱟ᱾ ᱠᱮᱢᱵᱮᱞ ᱥᱟᱦᱮᱵ ᱟᱡ ᱦᱚᱸ ᱡᱟᱣᱜᱮ ᱱᱚᱣᱟ ᱯᱚᱛᱨᱤᱠᱟ ᱨᱮ ᱚᱞᱮᱫ ᱛᱟᱦᱮᱱᱟ ᱟᱨ ᱨᱮᱵᱷᱟᱨᱮᱱᱰ ᱮᱯᱷ ᱴᱤ ᱠᱳᱞ ᱫᱚ ᱠᱩᱫᱩᱢ ᱟᱨ ᱜᱤᱫᱽᱨᱟᱹ ᱵᱟᱣᱞᱤ ᱚᱞᱮᱫ ᱠᱟᱱ ᱛᱟᱦᱮᱱᱟ᱾ ᱚᱱᱟ ᱠᱟᱛᱮ 1922 ᱥᱟᱞ ᱠᱷᱚᱱ ᱵᱮᱱᱟᱜᱟᱲᱤᱭᱟ ᱢᱤᱥᱚᱱ ᱦᱚᱛᱮᱛᱮ ᱟᱨᱦᱚᱸ ᱢᱤᱫᱴᱮᱱ ᱪᱟᱸᱫᱚᱠᱤᱭᱟᱹ ᱯᱚᱛᱨᱤᱠᱟ ᱩᱪᱷᱟᱹᱱ ᱮᱦᱚᱵ ᱮᱱᱟ᱾ ᱚᱱᱟ ᱨᱮᱭᱟᱜ ᱧᱩᱛᱩᱢ ᱫᱚ ᱯᱮᱲᱟ ᱦᱚᱲ᱾ ᱱᱚᱣᱟ ᱦᱚᱸ ᱫᱷᱚᱨᱚᱢ ᱨᱮᱭᱟᱜ ᱜᱮ ᱠᱟᱜᱚᱡᱽ ᱛᱟᱦᱮᱸ ᱠᱟᱱᱟ᱾ ᱥᱟᱥᱟᱯᱲᱟᱣᱤᱡ ᱫᱚᱭ ᱛᱟᱦᱮᱸ ᱠᱟᱱᱟ ᱨᱮᱵᱷᱟᱨᱮᱱᱰ ᱯᱤ ᱳ ᱵᱳᱰᱤᱝ᱾ ᱢᱤᱥᱚᱱᱟᱨᱤ ᱠᱚ ᱵᱟᱫ ᱠᱟᱛᱮ ᱦᱚᱸ ᱟᱭᱢᱟ ᱚᱱᱚᱞᱤᱭᱟᱹ, ᱚᱱᱚᱬᱦᱤᱭᱟᱹ ᱱᱚᱣᱟ ᱠᱚ ᱯᱚᱛᱨᱤᱠᱟ ᱛᱟᱞᱟᱛᱮ ᱥᱟᱶᱦᱮᱫ ᱥᱤᱨᱡᱟᱹᱣ ᱨᱮᱠᱚ ᱞᱟᱦᱟ ᱦᱮᱡ ᱞᱮᱱᱟ᱾ ᱩᱱᱠᱩ ᱢᱩᱫᱽᱨᱮ ᱯᱳᱭᱞᱳ ᱨᱮᱜᱮ ᱢᱮᱱ ᱜᱟᱱᱚᱜᱼᱟ ᱵᱮᱧᱡᱟᱢᱤᱱ ᱵᱟᱵᱩᱨᱟᱢ ᱥᱚᱨᱮᱱ, ᱡᱟᱠᱚᱵ ᱥᱚᱨᱮᱱ, ᱫᱩᱠᱟ ᱢᱟᱨᱟᱱᱰᱤ, ᱵᱟᱨᱤᱭᱟᱲ ᱥᱚᱨᱮᱱ, ᱡᱟᱞᱯᱟ ᱥᱚᱨᱮᱱ, ᱥᱤᱢᱚᱱ ᱵᱟᱥᱠᱮ, ᱥᱮᱢᱩଏᱞ ᱠᱤᱥᱠᱩ, ᱡᱳᱥᱮᱯᱷ ᱦᱟᱸᱥᱫᱟ, ᱪᱳᱭᱛᱚᱱᱱᱚ ᱦᱮᱢᱵᱨᱚᱢ, ᱯᱟᱣᱩᱞ ᱡᱩᱡᱷᱟᱨ ᱥᱚᱨᱮᱱ, ᱥᱚᱞᱚᱢᱚᱱ ᱥᱤ ᱢᱩᱨᱢᱩ, ᱟᱨ ᱠᱮ ᱨᱟᱯᱟᱡᱽ, ᱯᱟᱥᱴᱚᱨ ᱠᱮ ᱠᱤᱥᱠᱩ, ᱱᱚᱝᱠᱟ ᱟᱭᱢᱟ ᱟᱭᱢᱟ ᱧᱩᱛᱩᱢ ᱞᱟᱹᱭ ᱜᱟᱱᱚᱜᱼᱟ᱾ ᱟᱫᱚ ᱯᱟᱥᱴᱚᱨ ᱠᱮ ᱠᱤᱥᱠᱩᱣᱟᱜ ᱵᱟᱦᱟ ᱰᱟᱹᱣᱞᱟᱹ ᱛᱚᱨᱡᱚᱢᱟ ᱜᱟᱢᱟᱢ ᱫᱚ ᱯᱮᱲᱟ ᱦᱚᱲ ᱯᱚᱛᱨᱤᱠᱟ ᱨᱮ ᱢᱤᱫ ᱞᱮᱛᱟᱲ ᱩᱪᱷᱟᱹᱱ ᱞᱮᱱ ᱛᱟᱦᱮᱸ ᱠᱟᱱᱟ, ᱦᱟᱱᱮ 1936 ᱠᱷᱚᱱ 1938 ᱥᱟᱞ ᱦᱟᱹᱵᱤᱡ᱾ ᱱᱚᱜᱼᱚ ᱱᱚᱣᱟ ᱠᱚᱫᱚ ᱟᱢ ᱞᱟᱹᱭᱮᱫᱼᱟ ᱡᱮ ᱵᱷᱟᱨᱚᱛ ᱫᱤᱥᱚᱢ ᱡᱟᱦᱟᱸ ᱥᱟᱹᱫᱷᱤᱱ ᱞᱟᱦᱟ᱾ ᱥᱟᱹᱫᱷᱤᱱ ᱞᱟᱦᱟ ᱨᱮᱱᱟᱜ ᱠᱟᱹᱢᱤ ᱠᱟᱱᱟ᱾ ᱟᱫᱚ ᱱᱚᱜᱼᱚᱭ ᱡᱟᱦᱟᱸ ᱯᱩᱛᱷᱤ ᱯᱟᱛᱷᱟᱢ ᱠᱚ, ᱟᱥᱚᱠᱟᱭᱛᱮ ᱯᱟᱛᱷᱟᱢ ᱠᱚ ᱡᱟᱦᱟᱸ ᱠᱚ ᱩᱪᱷᱟᱹᱱ ᱞᱮᱱ ᱫᱚ, ᱱᱤᱭᱟᱹ ᱠᱚᱨᱮᱱᱟᱜ ᱡᱚᱥ ᱫᱚ ᱢᱟᱱᱮ ᱩᱱ ᱚᱠᱛᱚ ᱫᱚ ᱪᱮᱫ ᱛᱟᱦᱮᱸ ᱠᱟᱱᱟ? ᱡᱚᱥ ᱫᱚ ᱯᱳᱭᱞᱳ ᱥᱮᱱ ᱡᱚᱥ ᱫᱚ ᱚᱱᱟ ᱫᱷᱚᱨᱚᱢ ᱯᱨᱚᱪᱟᱨ ᱜᱮ ᱛᱟᱦᱮᱸ ᱠᱟᱱᱟ᱾ ᱢᱮᱱᱠᱷᱟᱱ ᱮᱠᱷᱮᱱ ᱫᱷᱚᱨᱚᱢ ᱫᱚ ᱵᱟᱝ, ᱚᱱᱮᱧ ᱞᱟᱹᱭ ᱠᱮᱫ ᱚᱱᱚᱞ, ᱚᱱᱚᱬᱦᱮ, ᱠᱟᱹᱦᱱᱤ, ᱠᱩᱫᱩᱢ, ᱥᱮᱨᱮᱧ, ᱠᱷᱚᱵᱚᱨ, ᱥᱟᱱᱟᱢᱟᱜ ᱜᱮ ᱪᱷᱟᱯᱟᱜ ᱠᱟᱱ ᱛᱟᱦᱮᱱᱟ᱾ ᱟᱫᱚ ᱱᱚᱣᱟ ᱫᱚ ᱩᱱᱠᱩᱣᱟᱜ ᱤᱪᱪᱷᱟᱹ ᱛᱟᱦᱮᱸ ᱠᱟᱱᱟ ᱥᱮ ᱵᱟᱝ, ᱢᱮᱱᱠᱷᱟᱱ ᱮᱯᱮᱞᱦᱮᱫ ᱛᱮ ᱟᱵᱚ ᱟᱹᱰᱤ ᱜᱟᱱ ᱵᱚᱱ ᱩᱯᱠᱟᱹᱨ ᱟᱠᱟᱱᱟ ᱚᱱᱟ ᱠᱚ ᱯᱟᱛᱷᱟᱢ ᱦᱚᱛᱮᱡ ᱛᱮ᱾ ᱟᱫᱚ ᱥᱟᱹᱫᱷᱤᱱ ᱞᱟᱦᱟ, ᱟᱵᱚ ᱵᱷᱟᱨᱚᱛ ᱫᱤᱥᱚᱢ ᱥᱟᱹᱫᱷᱤᱱ ᱞᱟᱦᱟ ᱟᱨ ᱢᱤᱫᱴᱮᱱ ᱯᱚᱛᱨᱤᱠᱟ ᱨᱮᱭᱟᱜ ᱧᱩᱛᱩᱢ ᱵᱟᱝ ᱞᱟᱹᱭ ᱞᱮᱠᱷᱟᱱ ᱜᱮ ᱵᱟᱝ, ᱚᱱᱟ ᱫᱚ 1929 ᱥᱟᱞ ᱠᱷᱚᱱ ᱫᱤᱱᱟᱡᱽᱯᱩᱨ ᱨᱳᱢᱟᱱ ᱠᱮᱛᱷᱚᱞᱤᱠ ᱢᱤᱥᱚᱱ ᱦᱚᱛᱮᱛᱮ ᱟᱨ ᱢᱤᱫᱴᱮᱱ ᱫᱷᱚᱨᱚᱢ ᱨᱮᱭᱟᱜ ᱯᱩᱛᱷᱤ ᱥᱮ ᱯᱚᱛᱨᱤᱠᱟ ᱪᱷᱟᱯᱟ ᱥᱚᱫᱚᱨ ᱮᱦᱚᱵ ᱞᱮᱱᱟ᱾ ᱧᱩᱛᱩᱢ ᱦᱚᱸ ᱰᱷᱟᱹᱨᱣᱟᱹᱜ ᱛᱟᱦᱮᱸ ᱠᱟᱱᱟ, ᱯᱟᱹᱦᱤᱞᱟᱜ ᱦᱚᱸ ᱰᱷᱟᱹᱨᱣᱟᱹᱜ ᱛᱟᱦᱮᱸ ᱠᱟᱱᱟ᱾ ᱟᱨ ᱱᱚᱣᱟ 1929 ᱥᱟᱞ ᱨᱮᱱᱟᱜ ᱡᱟᱦᱟᱸ ᱫᱤᱱᱟᱡᱽᱯᱩᱨ ᱠᱷᱚᱱ ᱪᱷᱟᱯᱟᱜ ᱠᱟᱱ ᱛᱟᱦᱮᱱᱟ, ᱚᱱᱟ ᱯᱟᱛᱷᱟᱢ ᱨᱮᱱᱟᱜ ᱧᱩᱛᱩᱢ ᱦᱚᱸ ᱰᱷᱟᱹᱨᱣᱟᱹᱜ ᱛᱟᱦᱮᱸ ᱠᱟᱱᱟ᱾ ᱟᱫᱚ ᱱᱚᱜᱼᱚᱭ ᱥᱟᱹᱫᱷᱤᱱᱚᱜ ᱢᱟᱲᱟᱝ ᱨᱮ ᱟᱵᱚᱣᱟᱜ ᱡᱟᱦᱟᱸ ᱨᱚᱲ ᱥᱟᱶᱦᱮᱫ ᱛᱟᱦᱮᱸ ᱠᱟᱱᱟ, ᱨᱚᱲ ᱥᱟᱶᱦᱮᱫ ᱠᱚ ᱥᱟᱢᱴᱟᱣ ᱫᱚᱦᱚᱭ ᱨᱮᱦᱚᱸ ᱛᱚ, ᱟᱹᱰᱤ ᱮᱱᱮᱢ, ᱟᱹᱰᱤ ᱮᱱᱮᱢ, ᱟᱹᱰᱤ ᱮᱱᱮᱢ ᱟᱵᱚᱨᱮᱱ ᱢᱤᱥᱚᱱᱟᱨᱤᱥ ᱠᱚ ᱢᱮᱱᱟᱜ ᱟᱠᱟᱫᱟ, ᱚᱵᱚᱥᱥᱳᱭ ᱢᱮᱱᱟᱜ ᱟᱠᱟᱫᱟ᱾ ᱱᱚᱣᱟ ᱫᱚ ᱵᱟᱛᱟᱣ ᱛᱮᱜᱮ ᱦᱩᱭᱩᱜᱼᱟ᱾ ᱨᱚᱲ ᱥᱟᱶᱦᱮᱫ ᱛᱚᱨᱟᱣ ᱨᱟᱠᱟᱵ ᱨᱮ ᱱᱤᱭᱟᱹ ᱠᱚ ᱥᱟᱢᱴᱟᱣ ᱫᱚᱦᱚᱭ ᱨᱮ ᱪᱮᱫ ᱞᱮᱠᱟᱱᱟᱜ ᱠᱟᱹᱢᱤ ᱠᱚ ᱧᱮᱞ ᱠᱟᱱ ᱛᱟᱦᱮᱱᱟ, ᱚᱱᱟ ᱱᱟᱥᱮᱱᱟᱜ ᱟᱹᱰᱤ ᱠᱷᱟᱴᱚ ᱛᱮ ᱡᱩᱫᱤ ᱵᱟᱝ ᱫᱚ, ᱞᱟᱹᱭ ᱠᱷᱟᱱ᱾ ᱩᱱ ᱚᱠᱛᱚ ᱛᱚ ᱱᱚᱜᱼᱚᱭ ᱤᱧ ᱞᱟᱹᱭ ᱠᱮᱫ ᱵᱟᱝ, ᱩᱱ ᱥᱚᱢᱚᱭ ᱦᱚᱸ ᱮᱠᱷᱮᱱ ᱫᱷᱚᱨᱚᱢ ᱯᱨᱚᱪᱟᱨ ᱫᱚ ᱵᱟᱝ, ᱫᱷᱚᱨᱚᱢ ᱨᱮᱱᱟᱜ ᱠᱟᱛᱷᱟ ᱫᱚ ᱵᱟᱝ, ᱚᱱᱟ ᱥᱟᱶ ᱥᱟᱶᱛᱮ ᱟᱵᱚᱣᱟᱜ ᱠᱟᱹᱦᱱᱤ ᱠᱚ ᱤᱫᱤ ᱠᱟᱛᱮ ᱥᱮᱫᱟᱭ ᱠᱟᱹᱦᱱᱤ ᱠᱚ ᱪᱷᱟᱯᱟᱣ ᱟᱠᱟᱱᱟ᱾ ᱩᱱ ᱥᱚᱢᱚᱭ ᱚᱱᱚᱬᱦᱮ ᱠᱚ ᱚᱞ ᱦᱩᱭ ᱟᱠᱟᱱᱟ ᱥᱟᱱᱛᱟᱲᱤ ᱛᱮᱜᱮ, ᱠᱟᱹᱦᱱᱤ ᱠᱚ, ᱠᱩᱫᱩᱢ ᱠᱚ, ᱥᱮᱨᱮᱧ ᱠᱚ, ᱠᱷᱚᱵᱚᱨ ᱠᱚ, ᱩᱱᱠᱩ ᱥᱟᱦᱮᱵᱽ ᱠᱚᱠᱚ ᱛᱩᱢᱟᱹᱞ ᱡᱟᱨᱣᱟ ᱞᱮᱫᱟ ᱥᱟᱱᱛᱟᱲ ᱦᱚᱯᱚᱱ ᱠᱚ ᱴᱷᱮᱱ ᱠᱷᱚᱱ᱾ ᱚᱱᱟ ᱦᱚᱸ ᱢᱤᱫ ᱵᱷᱟᱹᱜᱤ ᱪᱟᱨᱪᱟ ᱠᱟᱱᱟ᱾ ᱛᱮᱦᱮᱧᱟᱜ ᱜᱟᱞᱢᱟᱨᱟᱣ ᱨᱮᱫᱚ ᱯᱩᱛᱷᱤ ᱵᱟᱵᱚᱫ ᱛᱮᱫᱚ ᱟᱹᱰᱤ ᱡᱟᱹᱥᱛᱤ ᱫᱚ ᱵᱟᱞᱟᱝ ᱜᱟᱞᱢᱟᱨᱟᱣᱟ, ᱛᱮᱦᱮᱧ ᱫᱚ ᱯᱟᱛᱷᱟᱢ ᱵᱟᱵᱚᱫ ᱛᱮᱜᱮ ᱞᱟᱝ ᱜᱟᱞᱢᱟᱨᱟᱣᱟ᱾ ᱟᱫᱚ ᱱᱚᱜᱼᱚᱭ ᱡᱟᱦᱟᱸᱢ ᱞᱟᱹᱭᱮᱫᱼᱟ ᱡᱮ ᱫᱷᱚᱨᱚᱢ ᱟᱫᱷᱟᱨ ᱛᱮᱜᱮ ᱱᱤᱭᱟᱹ ᱠᱚ ᱪᱟᱨᱪᱟ ᱫᱚ ᱦᱩᱭᱩᱜ ᱠᱟᱱ ᱛᱟᱦᱮᱱᱟ, ᱟᱫᱚ ᱛᱤᱥ ᱠᱷᱚᱱ, ᱢᱮᱱᱢᱟ ᱵᱷᱟᱨᱚᱛ ᱫᱤᱥᱚᱢ ᱯᱷᱩᱨᱜᱟᱹᱞᱮ ᱧᱟᱢ ᱠᱮᱫ ᱤᱱᱟᱹ ᱛᱟᱭᱱᱚᱢ, ᱛᱤᱥ ᱠᱷᱚᱱ ᱚᱠᱟ ᱞᱮᱠᱟᱨᱮ ᱵᱟᱹᱭ ᱵᱟᱹᱭ ᱛᱮ ᱱᱤᱭᱟᱹ ᱫᱷᱚᱨᱚᱢ ᱨᱮᱱᱟᱜ ᱩᱢᱩᱞ ᱠᱷᱚᱱ ᱥᱟᱦᱟ ᱠᱟᱛᱮ ᱥᱟᱱᱛᱟᱲᱤ ᱯᱟᱹᱨᱥᱤ ᱥᱟᱶᱦᱮᱫ ᱟᱯᱱᱟᱨ ᱞᱮᱠᱟᱛᱮ ᱛᱤᱸᱜᱩ ᱠᱮᱴᱮᱡᱚᱜ ᱨᱮᱱᱟᱜ ᱦᱚᱨ ᱰᱟᱦᱟᱨᱮ ᱧᱟᱢ ᱠᱮᱫᱟ? ᱵᱷᱟᱨᱚᱛ ᱫᱤᱥᱚᱢ ᱫᱚ ᱥᱟᱹᱫᱷᱤᱱ ᱟᱠᱟᱱᱟ 1947 ᱥᱟᱞ ᱨᱮ᱾ ᱚᱱᱟ ᱢᱤᱫ ᱥᱮᱨᱢᱟ ᱞᱟᱦᱟ, ᱱᱟᱦᱟᱜ ᱟᱨ ᱢᱤᱫᱴᱮᱱ ᱯᱟᱛᱷᱟᱢ ᱨᱮᱱᱟᱜ ᱠᱟᱛᱷᱟ ᱵᱟᱝ ᱞᱟᱹᱭ ᱞᱮᱠᱷᱟᱱ ᱜᱮ ᱵᱟᱝ, 1946 ᱥᱟᱞ ᱠᱷᱚᱱ ᱥᱟᱱᱛᱟᱞ ᱯᱚᱨᱜᱚᱱᱟ ᱨᱮᱭᱟᱜ ᱫᱩᱫᱷᱟᱹᱱᱤ ᱨᱳᱢᱟᱱ ᱠᱮᱛᱷᱚᱞᱤᱠ ᱢᱤᱥᱚᱱ ᱦᱚᱛᱮᱛᱮ ᱟᱨ ᱢᱤᱫᱴᱮᱱ ᱫᱷᱚᱨᱚᱢ ᱨᱮᱭᱟᱜ ᱯᱟᱛᱷᱟᱢ ᱪᱷᱟᱯᱟ ᱥᱚᱫᱚᱨ ᱮᱦᱚᱵ ᱮᱱᱟ᱾ ᱚᱱᱟ ᱨᱮᱭᱟᱜ ᱧᱩᱛᱩᱢ ᱫᱚ ᱠᱟᱱᱟ ᱢᱟᱨᱥᱟᱞ ᱛᱟᱵᱚᱱ᱾ ᱟᱫᱚ ᱚᱱᱛᱮ ᱚᱱᱟ ᱯᱟᱦᱴᱟ ᱫᱚ ᱵᱟᱞᱟᱝ ᱜᱟᱞᱢᱟᱨᱟᱣᱟ᱾ ᱫᱤᱥᱚᱢ ᱯᱷᱩᱨᱜᱟᱹᱞᱚᱜ ᱞᱟᱦᱟ ᱥᱟᱱᱛᱟᱲᱤ ᱛᱮᱭᱟᱜ ᱥᱟᱶᱦᱮᱫ ᱥᱟᱠᱟᱢ ᱫᱚ ᱢᱤᱫᱴᱟᱝ ᱥᱩᱢᱩᱝ ᱞᱮᱱ ᱛᱟᱦᱮᱱᱟ, ᱩᱪᱷᱟᱹᱱ ᱞᱮᱱ ᱛᱟᱦᱮᱱᱟ᱾ ᱚᱱᱟ ᱨᱮᱭᱟᱜ ᱧᱩᱛᱩᱢ ᱫᱚ ᱠᱟᱱᱟ ᱢᱟᱨᱥᱟᱞ᱾ ᱦᱮᱸ, ᱟᱫᱚ ᱚᱱᱟ ᱫᱚ ᱛᱤ ᱛᱮᱠᱚ ᱚᱞᱮᱫ ᱛᱟᱦᱮᱱᱟ, ᱢᱟᱱᱮ ᱪᱷᱟᱯᱟ ᱫᱚ ᱵᱟᱝ᱾ ᱪᱟᱸᱫᱚᱠᱤᱭᱟᱹ ᱱᱚᱣᱟ ᱯᱚᱛᱨᱤᱠᱟ ᱨᱮ ᱥᱮ ᱯᱟᱛᱷᱟᱢ ᱨᱮ ᱡᱟᱦᱟᱸᱭ ᱠᱚᱣᱟᱜ ᱚᱞ ᱪᱷᱟᱯᱟᱜ ᱠᱟᱱ ᱛᱟᱦᱮᱱᱟ, ᱩᱱᱠᱩ ᱠᱚᱫᱚ ᱦᱩᱭᱩᱜ ᱠᱟᱱᱟ ᱥᱤᱦᱨᱤ ᱢᱩᱨᱢᱩ, ᱠᱟᱛᱩ ᱢᱩᱨᱢᱩ, ᱩᱱᱤᱭᱟᱜ ᱟᱥᱚᱞ ᱧᱩᱛᱩᱢ ᱫᱚ ᱠᱚᱥᱛᱩᱨᱤ ᱢᱩᱨᱢᱩ ᱛᱟᱦᱮᱸ ᱠᱟᱱᱟ, ᱵᱤᱥᱥᱚᱱᱟᱛᱷ ᱥᱚᱨᱮᱱ, ᱞᱟᱠᱷᱟᱭ ᱥᱚᱨᱮᱱ, ᱪᱩᱱᱠᱩᱨᱟᱢ ᱴᱩᱰᱩ, ᱠᱟᱞᱤᱪᱚᱨᱚᱱ ᱴᱩᱰᱩ, ᱫᱳᱞ ᱜᱳᱵᱤᱱᱫᱚ ᱴᱩᱰᱩ, ᱟᱭᱢᱟ ᱟᱭᱢᱟ ᱠᱚᱣᱟᱜ᱾ ᱱᱤᱛᱚᱜ ᱫᱚ ᱫᱤᱥᱚᱢ ᱯᱷᱩᱨᱜᱟᱹᱞ ᱛᱟᱭᱚᱢ ᱨᱮᱱᱟᱜ ᱠᱟᱛᱷᱟ ᱠᱟᱹᱴᱤᱡ ᱞᱟᱝ ᱜᱟᱞᱢᱟᱨᱟᱣᱟ᱾ 1947 ᱥᱟᱞ ᱨᱮ ᱫᱤᱥᱚᱢ ᱯᱷᱩᱨᱜᱟᱹᱞᱮᱱ ᱥᱟᱶ ᱥᱟᱶᱛᱮ ᱵᱤᱦᱟᱨ ᱥᱚᱨᱠᱟᱨ ᱫᱚ ᱦᱚᱲ ᱥᱚᱢᱵᱟᱫ ᱧᱩᱛᱩᱢ ᱛᱮ ᱢᱤᱫᱴᱮᱱ ᱠᱷᱚᱵᱚᱨ ᱥᱟᱠᱟᱢ ᱩᱪᱷᱟᱹᱱ ᱮᱦᱚᱵ ᱮᱱᱟ᱾ ᱥᱟᱥᱟᱯᱲᱟᱣᱤᱡ ᱫᱚᱭ ᱛᱟᱦᱮᱸ ᱠᱟᱱᱟ ᱰᱚᱠᱴᱚᱨ ᱰᱚᱢᱚᱱ ᱥᱟᱦᱩ ᱥᱚᱢᱤᱨ᱾ ᱥᱟᱶᱛᱟᱞ ᱯᱚᱨᱜᱚᱱᱟ ᱨᱮᱭᱟᱜ ᱵᱳᱭᱫᱚᱱᱟᱛᱷ ᱫᱮᱣᱜᱷᱚᱨ ᱠᱷᱚᱱ ᱱᱚᱣᱟ ᱯᱟᱛᱷᱟᱢ ᱫᱚ ᱦᱟᱯᱛᱟᱠᱤᱭᱟᱹ ᱞᱮᱠᱟᱛᱮ ᱩᱪᱷᱟᱹᱱᱚᱜ ᱠᱟᱱ ᱛᱟᱦᱮᱱᱟ᱾ ᱠᱷᱚᱵᱚᱨ ᱥᱟᱠᱟᱢ ᱛᱟᱦᱮᱸ ᱠᱟᱱ ᱨᱮᱦᱚᱸ, ᱦᱚᱲ ᱥᱚᱢᱵᱟᱫ ᱨᱮᱫᱚ ᱢᱤᱫ ᱞᱮᱛᱟᱲ ᱚᱱᱚᱞ, ᱚᱱᱚᱬᱦᱮ, ᱠᱟᱹᱦᱱᱤ, ᱜᱟᱭᱟᱱ, ᱜᱟᱢᱟᱢ, ᱥᱮᱨᱮᱧ ᱮᱢᱟᱱ ᱮᱢᱟᱱ ᱩᱪᱷᱟᱹᱱ ᱦᱮᱡ ᱟᱠᱟᱱᱟ᱾ ᱡᱟᱣ ᱥᱮᱨᱢᱟ ᱜᱮ ᱚᱱᱟ ᱯᱟᱛᱷᱟᱢ ᱵᱟᱨᱭᱟ ᱠᱷᱟᱥ ᱞᱮᱠᱷᱟ ᱩᱪᱷᱟᱹᱱᱚᱜ ᱠᱟᱱ ᱛᱟᱦᱮᱱᱟ᱾ ᱢᱤᱫᱴᱮᱱ ᱫᱚ 26 ᱡᱟᱱᱩᱣᱟᱨᱤ ᱦᱤᱞᱳᱜ ᱫᱤᱥᱚᱢ ᱦᱚᱲᱟᱜ ᱨᱟᱡᱽᱫᱤᱱ ᱞᱮᱠᱟ ᱞᱮᱠᱟᱛᱮ, ᱟᱨ ᱫᱚᱥᱟᱨ ᱫᱚ 15 ᱟᱜᱚᱥᱴ ᱦᱤᱞᱳᱜ ᱯᱷᱩᱨᱜᱟᱹᱞ ᱢᱟᱦᱟ ᱞᱮᱠᱷᱟ᱾ ᱟᱨᱦᱚᱸ ᱡᱟᱦᱟᱸ ᱵᱟᱝ ᱞᱟᱹᱭ ᱞᱮᱠᱷᱟᱱ ᱜᱮ ᱵᱟᱝ, ᱟᱵᱚ ᱱᱚᱣᱟ ᱯᱚᱪᱷᱤᱢ ᱵᱟᱝᱞᱟ ᱥᱚᱨᱠᱟᱨ ᱦᱚᱸ 1956 ᱥᱟᱞ ᱠᱷᱚᱱ ᱜᱟᱞᱢᱟᱨᱟᱣ ᱧᱩᱛᱩᱢ ᱛᱮ ᱛᱟᱨᱟ ᱪᱟᱸᱫᱳᱠᱤᱭᱟᱹ ᱯᱚᱛᱨᱤᱠᱟᱭ ᱩᱪᱷᱟᱹᱱᱮᱫ ᱛᱟᱦᱮᱸ ᱠᱟᱱᱟ᱾ ᱱᱚᱣᱟ ᱫᱚ ᱥᱟᱱᱟᱢ ᱠᱚᱜᱮ ᱵᱚᱱ ᱵᱟᱲᱟᱭᱟ᱾ ᱯᱳᱭᱞᱳ ᱨᱮᱜᱮ ᱦᱟᱱᱮ ᱦᱚᱲ ᱥᱚᱢᱵᱟᱫ ᱵᱤᱦᱟᱨ ᱠᱷᱚᱱ ᱡᱟᱦᱟᱸ ᱪᱷᱟᱯᱟ ᱥᱚᱫᱚᱨᱚᱜ ᱠᱟᱱ ᱛᱟᱦᱮᱸᱱ, ᱟᱨ ᱱᱚᱣᱟ ᱟᱵᱚ ᱯᱚᱪᱷᱤᱢ ᱵᱟᱝᱞᱟ ᱠᱷᱚᱱ ᱡᱟᱦᱟᱸ ᱜᱟᱞᱢᱟᱨᱟᱣ ᱪᱷᱟᱯᱟ ᱥᱚᱫᱚᱨ ᱟᱠᱟᱱᱟ, ᱚᱸᱰᱮ ᱟᱭᱢᱟ ᱟᱭᱢᱟ ᱟᱵᱚᱨᱮᱱ ᱚᱱᱚᱞᱤᱭᱟᱹ ᱠᱚ ᱚᱞ ᱟᱠᱟᱫᱟ, ᱱᱤᱛ ᱫᱚᱠᱚ ᱩᱢᱮᱨ ᱟᱠᱟᱱᱟ᱾ ᱚᱱᱟ ᱵᱤᱫᱟᱹᱞ ᱨᱮᱭᱟᱜ ᱟᱨ ᱢᱤᱫ ᱧᱩᱛᱩᱢᱟᱱ ᱥᱟᱶᱦᱮᱫ ᱥᱟᱠᱟᱢ ᱫᱚ ᱠᱷᱮᱨᱣᱟᱞ ᱟᱲᱟᱝ᱾ 1958 ᱥᱟᱞ ᱠᱷᱚᱱ ᱱᱚᱣᱟ ᱯᱚᱛᱨᱤᱠᱟ ᱫᱚ ᱵᱟᱸᱠᱩᱲᱟ ᱨᱮᱭᱟᱜ ᱯᱷᱟᱥᱴ ᱯᱷᱤᱰᱟᱨ ᱨᱳᱰ ᱠᱷᱚᱱ ᱩᱪᱷᱟᱹᱱᱚᱜ ᱠᱟᱱ ᱛᱟᱦᱮᱱᱟ᱾ ᱱᱚᱣᱟ ᱨᱮᱦᱚᱸ ᱟᱭᱢᱟ ᱧᱩᱛᱩᱢᱟᱱ ᱚᱱᱚᱞᱤᱭᱟᱹ ᱠᱚ ᱛᱮᱭᱟᱨ ᱟᱠᱟᱱᱟ ᱱᱚᱰᱮ ᱠᱷᱚᱱ᱾ ᱟᱫᱚ ᱱᱤᱭᱟᱹ ᱠᱚ ᱵᱟᱫ ᱠᱟᱛᱮ ᱦᱚᱸ ᱧᱮᱞᱚᱜᱚᱜ ᱠᱟᱱᱟ ᱡᱮ ᱥᱟᱱᱛᱟᱲᱤ ᱥᱟᱶᱦᱮᱫ ᱨᱮᱱᱟᱜ ᱪᱟᱨᱪᱟ, ᱯᱟᱛᱷᱟᱢ ᱠᱚ ᱫᱟᱨᱟᱭ ᱛᱮ ᱥᱟᱱᱛᱟᱲᱤ ᱥᱟᱶᱦᱮᱫ ᱨᱮᱱᱟᱜ ᱪᱟᱨᱪᱟ 70 ᱫᱚᱥᱚᱠ ᱨᱮ, 80 ᱫᱚᱥᱚᱠ ᱨᱮ ᱟᱹᱰᱤ ᱡᱟᱹᱥᱛᱤ ᱧᱮᱞ ᱞᱮᱱᱟ᱾ ᱟᱨ ᱱᱤᱭᱟᱹ ᱯᱟᱛᱷᱟᱢ ᱠᱚᱨᱮᱱᱟᱜ ᱠᱟᱹᱢᱤ ᱦᱚᱨᱟ ᱫᱟᱨᱟᱭ ᱛᱮᱜᱮ ᱥᱟᱱᱛᱟᱲᱤ ᱡᱟᱦᱟᱸ ᱯᱟᱹᱨᱥᱤ ᱞᱟᱲᱟᱣᱱᱟ, ᱱᱤᱭᱟᱹ ᱦᱚᱸ ᱟᱹᱰᱤ ᱵᱟᱹᱲᱛᱤ ᱩᱥᱠᱩᱨᱮ ᱧᱟᱢ ᱞᱮᱫᱼᱟ᱾ ᱟᱨ ᱱᱤᱭᱟᱹ ᱵᱟᱵᱚᱫ ᱛᱮ ᱱᱟᱥᱮᱱᱟᱜ ᱞᱟᱹᱭ ᱢᱮ᱾ ᱱᱤᱭᱟᱹ 70-80 ᱫᱚᱥᱚᱠ ᱨᱮ ᱡᱟᱦᱟᱸ ᱯᱟᱛᱷᱟᱢ ᱠᱚ ᱚᱰᱚᱠ ᱠᱟᱱᱟ, ᱚᱱᱟ ᱢᱟᱞᱟᱝ ᱜᱟᱞᱢᱟᱨᱟᱣ ᱜᱮ᱾ 70 ᱫᱚᱥᱚᱠ ᱫᱚ ᱥᱟᱱᱛᱟᱲᱤ ᱥᱟᱶᱦᱮᱫ ᱨᱮᱭᱟᱜ ᱢᱤᱫ ᱱᱟᱣᱟ ᱡᱩᱜᱽ ᱢᱮᱱ ᱞᱮᱠᱷᱟᱱ ᱵᱟᱹᱲᱤᱡ ᱫᱚ ᱵᱟᱝ ᱦᱩᱭᱩᱜᱼᱟ᱾ ᱱᱚᱣᱟ ᱚᱠᱛᱮ ᱠᱷᱚᱱ ᱥᱟᱶᱦᱮᱫ ᱪᱟᱨᱪᱟ ᱦᱮᱲᱟᱱ ᱦᱟᱦᱟᱲᱟᱜ ᱵᱚᱱᱚᱫᱚᱞ ᱧᱮᱞ ᱞᱮᱱᱟ᱾ ᱚᱞ ᱨᱮᱭᱟᱜ ᱜᱚᱲᱦᱚᱱ, ᱵᱷᱟᱵᱽ, ᱠᱟᱛᱷᱟ ᱜᱟᱵᱟᱱ ᱟᱨ ᱥᱚᱱᱚᱫᱚᱨ ᱦᱚᱨᱟ ᱨᱮ ᱟᱡ ᱠᱟᱛᱷᱟᱭ ᱱᱟᱣᱟ ᱰᱟᱦᱟᱨ ᱡᱷᱤᱡ ᱮᱱᱟ᱾ ᱱᱚᱣᱟ ᱫᱚᱥᱚᱠ ᱨᱮᱫᱚ ᱯᱚᱛᱨᱤᱠᱟ ᱨᱮᱭᱟᱜ ᱞᱮᱠᱷᱟ ᱟᱹᱰᱤ ᱥᱟᱸᱜᱮᱭᱮᱱᱟ᱾ ᱚᱱᱟ ᱠᱚ ᱢᱩᱫᱽᱨᱮ ᱧᱩᱢᱟᱱᱟᱜ ᱫᱚ ᱦᱩᱭᱩᱜ ᱠᱟᱱᱟ 1970 ᱨᱮ ᱫᱮᱵᱚᱱ ᱛᱤᱸᱜᱩᱱ, 1970 ᱨᱮᱜᱮ ᱡᱷᱟᱨᱱᱟ, 1971 ᱨᱮ ᱡᱩᱜᱽ ᱥᱩᱨᱤᱡᱚᱞ, 1971 ᱨᱮ ᱟᱹᱭᱩᱨᱤᱡ, 1971 ᱨᱮᱜᱮ ᱥᱚᱢᱟᱡᱽᱵᱟᱱᱤ, 1972 ᱨᱮ ᱥᱩᱥᱟᱹᱨ ᱰᱟᱦᱟᱨ, 1974 ᱨᱮ ᱦᱟᱸᱥ ᱦᱟᱸᱥᱤᱞ, 1976 ᱨᱮ ᱛᱮᱛᱨᱮ, ᱟᱭᱢᱟ ᱟᱭᱢᱟ, 1977, 78, ᱢᱟᱱᱮ ᱡᱟᱣ ᱥᱮᱨᱢᱟ ᱜᱮ ᱱᱟᱣᱟ ᱱᱟᱣᱟ ᱯᱟᱛᱷᱟᱢ ᱚᱰᱚᱠ ᱟᱠᱟᱱᱟ᱾ ᱚᱱᱟ ᱠᱚ ᱧᱩᱛᱩᱢ ᱫᱚ ᱦᱟᱸᱜ ᱵᱟᱹᱧ ᱞᱟᱹᱭᱮᱫ ᱛᱟᱞᱟᱝᱟ᱾ ᱱᱚᱣᱟ ᱠᱚ ᱯᱚᱛᱨᱤᱠᱟ ᱢᱩᱫᱽᱨᱮ ᱫᱮᱵᱚᱱ ᱛᱮᱜᱩᱱ ᱟᱨ ᱠᱷᱮᱨᱣᱟᱞ ᱡᱟᱯᱲᱟ ᱫᱚ ᱠᱷᱚᱵᱚᱨ ᱥᱟᱠᱟᱢ ᱠᱟᱱᱟ᱾ ᱥᱟᱨᱮᱡᱟᱜ ᱠᱚᱫᱚ ᱡᱚᱛᱚ ᱜᱮ ᱥᱟᱶᱦᱮᱫ ᱥᱟᱠᱟᱢ᱾ ᱚᱱᱟ ᱠᱚ ᱢᱩᱫᱽᱨᱮ ᱡᱩᱜᱽ ᱥᱤᱨᱡᱚᱞ ᱟᱨ ᱛᱮᱛᱨᱮ ᱫᱚ ᱱᱤᱛ ᱦᱚᱸ ᱡᱤᱣᱮᱫ ᱢᱮᱱᱟᱜᱼᱟ, ᱟᱲᱟ ᱪᱷᱟᱲᱟ ᱚᱰᱚᱠᱚᱜ ᱠᱟᱱ ᱜᱮᱭᱟ᱾ ᱟᱪᱪᱷᱟ, ᱱᱚᱜᱼᱚᱭ ᱱᱩᱱᱟᱹᱜ ᱜᱟᱱ ᱡᱟᱦᱟᱸ ᱥᱟᱶᱦᱮᱫ ᱯᱟᱛᱷᱟᱢ ᱠᱚ ᱛᱟᱦᱮᱸ ᱠᱟᱱ ᱫᱚ 70 ᱫᱚᱥᱚᱠ ᱨᱮ ᱟᱨ ᱵᱟᱝ 80 ᱫᱚᱥᱚᱠ ᱨᱮ, ᱟᱢᱟᱜ ᱪᱮᱫ ᱢᱚᱱᱮ ᱦᱩᱭᱩᱜ ᱛᱟᱢᱟ ᱡᱮ ᱱᱤᱭᱟᱹ ᱯᱟᱛᱷᱟᱢ ᱠᱚ ᱩᱱ ᱚᱠᱛᱚ ᱨᱮᱱᱟᱜ ᱡᱟᱦᱟᱸ ᱯᱟᱹᱨᱥᱤ ᱞᱟᱲᱟᱣᱱᱟ ᱛᱟᱦᱮᱸ ᱠᱟᱱᱟ, ᱱᱤᱭᱟᱹ ᱨᱮ ᱟᱹᱰᱤ ᱵᱟᱹᱲᱛᱤ ᱮᱱᱮᱢ ᱠᱚ ᱫᱚᱦᱚ ᱫᱟᱲᱮᱭᱟᱜ ᱛᱟᱦᱮᱸᱫ ᱥᱮ ᱵᱟᱝᱟ? ᱚᱵᱚᱥᱥᱳᱭ, ᱚᱵᱚᱥᱥᱳᱭ᱾ 70 ᱫᱚᱥᱚᱠ ᱨᱮᱫᱚ ᱚᱱᱮᱧ ᱞᱟᱹᱭ ᱠᱮᱫ, ᱟᱹᱰᱤ ᱟᱸᱫᱳᱲ, ᱢᱤᱫᱴᱮᱱ ᱯᱚᱛᱨᱤᱠᱟ ᱥᱟᱥᱟᱯᱲᱟᱣ ᱥᱮ ᱥᱚᱫᱚᱨ ᱞᱟᱹᱜᱤᱫ ᱛᱮ ᱢᱤᱫᱴᱮᱱ ᱟᱸᱫᱳᱲ ᱜᱮ ᱢᱮᱱ ᱜᱟᱱᱚᱜᱼᱟ᱾ ᱚᱱᱚᱞᱤᱭᱟᱹ ᱠᱚᱦᱚᱸ ᱟᱹᱰᱤ ᱢᱚᱱᱮ ᱢᱩᱨᱩᱠ ᱠᱟᱛᱮ ᱠᱚ ᱚᱞᱮᱫ ᱛᱟᱦᱮᱱᱟ᱾ ᱟᱵᱚᱣᱟᱜ ᱥᱟᱱᱛᱟᱞ ᱥᱟᱦᱤᱛᱛᱚ ᱚᱠᱟ ᱞᱮᱠᱟᱛᱮ ᱦᱟᱨᱟ ᱵᱩᱨᱩᱜᱼᱟ, 70 ᱫᱚᱥᱚᱠ ᱫᱚ ᱟᱹᱰᱤ ᱛᱮᱫ ᱜᱮ ᱚᱱᱟ ᱫᱚ ᱛᱟᱦᱮᱸ ᱠᱟᱱᱟ᱾ ᱟᱹᱰᱤ ᱧᱩᱛᱩᱢᱟᱱ ᱱᱤᱛᱚᱜ ᱚᱱᱚᱞᱤᱭᱟᱹ ᱠᱚᱵᱚᱱ ᱵᱟᱲᱟᱭ ᱠᱚᱣᱟ, ᱡᱮᱞᱮᱠᱟ ᱦᱟᱹᱱᱤ ᱴᱷᱟᱹᱠᱩᱨ ᱯᱨᱚᱥᱟᱫᱽ ᱢᱩᱨᱢᱩ ᱵᱚᱱ ᱞᱟᱹᱭ, ᱚᱥᱤᱛ ᱥᱚᱨᱮᱱ, ᱢᱟᱨᱥᱟᱞ ᱦᱮᱢᱵᱨᱚᱢ, ᱠᱟᱡᱽᱞᱤ ᱥᱚᱨᱮᱱ, ᱥᱮ ᱨᱚᱵᱤᱞᱟᱞ ᱢᱟᱱᱰᱤ, ᱵᱷᱳᱡᱽᱨᱟᱭ ᱦᱮᱢᱵᱨᱚᱢ, ᱟᱵᱚ ᱱᱚᱰᱮ ᱨᱮᱱ ᱨᱩᱯᱪᱟᱸᱫᱽ ᱦᱮᱢᱵᱨᱚᱢ, ᱢᱚᱫᱚᱱ ᱢᱳᱦᱚᱱ ᱢᱩᱨᱢᱩ, ᱟᱭᱢᱟ ᱟᱭᱢᱟ ᱧᱩᱛᱩᱢᱟᱱ ᱚᱱᱚᱞᱤᱭᱟᱹ ᱠᱚᱣᱟᱜ ᱧᱩᱛᱩᱢ ᱞᱟᱹᱭ ᱜᱟᱱᱚᱜᱼᱟ᱾ ᱟᱫᱚ ᱚᱱᱟ ᱯᱟᱦᱴᱟ ᱫᱚ ᱵᱟᱞᱟᱝ ᱜᱟᱞᱢᱟᱨᱟᱣᱟ᱾ ᱚᱱᱟ ᱛᱟᱭᱚᱢ 80 ᱫᱚᱥᱚᱠ ᱨᱮᱦᱚᱸ ᱡᱚᱛᱚ ᱠᱷᱚᱱ ᱡᱟᱹᱥᱛᱤ ᱥᱟᱱᱛᱟᱞᱤ ᱯᱚᱛᱨᱤᱠᱟ ᱪᱷᱟᱯᱟ ᱥᱚᱫᱚᱨ ᱞᱮᱱᱟ᱾ ᱩᱱ ᱪᱮᱫ ᱞᱮᱠᱟ ᱟᱸᱫᱳᱲ ᱠᱚ ᱥᱤᱨᱡᱟᱹᱣ ᱟᱠᱟᱫ ᱛᱟᱦᱮᱱᱟ ᱩᱱ ᱨᱮᱱ ᱚᱱᱚᱞᱤᱭᱟᱹ ᱠᱚ ᱥᱮ ᱥᱟᱥᱟᱯᱲᱟᱣ ᱠᱚ, ᱯᱟᱛᱷᱟᱢ ᱥᱟᱥᱟᱯᱲᱟᱣ ᱠᱚ, 80 ᱫᱚᱥᱚᱠ ᱨᱮᱦᱚᱸ ᱠᱤᱱᱛᱩ ᱟᱹᱰᱤ ᱡᱟᱹᱥᱛᱤ ᱥᱟᱱᱛᱟᱞᱤ ᱯᱟᱛᱷᱟᱢ ᱪᱷᱟᱯᱟ ᱥᱚᱫᱚᱨ ᱟᱠᱟᱱᱟ᱾ ᱢᱤᱫᱴᱮᱱ ᱯᱟᱹᱨᱥᱤ ᱦᱚᱠ ᱦᱤᱛ ᱨᱮ ᱟᱨ ᱵᱟᱝ ᱥᱚᱝᱵᱤᱫᱷᱟᱱ ᱨᱮ ᱦᱮᱸ ᱥᱟᱹᱨᱤ ᱧᱟᱢᱟ ᱥᱮ ᱵᱟᱝᱟ, ᱚᱱᱟ ᱨᱮᱫᱚ ᱤᱱᱟᱹ ᱯᱟᱹᱨᱥᱤ ᱨᱮᱱᱟᱜ ᱥᱟᱶᱦᱮᱫ ᱛᱤᱱᱟᱹᱜ ᱠᱤᱥᱟᱹᱲᱟ, ᱛᱤᱱᱟᱹᱜ ᱜᱟᱱ ᱯᱩᱛᱷᱤ ᱯᱟᱛᱷᱟᱢ ᱠᱚ ᱥᱚᱫᱚᱨᱚᱜ ᱠᱟᱱᱟ, ᱱᱤᱭᱟᱹ ᱦᱚᱸ ᱢᱤᱫᱴᱮᱱ ᱠᱨᱟᱭᱴᱮᱨᱤᱭᱟ ᱠᱟᱱᱟ᱾ ᱮᱠᱫᱚᱢ, ᱮᱠᱫᱚᱢ, ᱟᱫᱚ ᱱᱚᱜᱼᱚ ᱱᱟ ᱠᱨᱟᱭᱴᱮᱨᱤᱭᱟ ᱫᱤᱥᱟᱹ ᱫᱚᱦᱚ ᱠᱟᱛᱮᱫ ᱜᱮ ᱡᱟᱹᱱᱤᱡ ᱯᱟᱛᱷᱟᱢ ᱥᱟᱥᱟᱯᱲᱟᱣ ᱠᱚᱠᱚ ᱠᱟᱹᱢᱤ ᱞᱮᱫᱼᱟ᱾ ᱟᱹᱰᱤ ᱡᱟᱹᱥᱛᱤ ᱥᱟᱶᱦᱮᱫ ᱠᱤᱥᱟᱹᱲᱚᱜ ᱢᱟ ᱟᱨ ᱵᱟᱝ ᱯᱟᱛᱷᱟᱢ ᱠᱚ ᱞᱮᱛᱟᱲ ᱜᱮ ᱩᱪᱷᱟᱹᱱ ᱤᱫᱤᱜ ᱢᱟ, ᱱᱤᱭᱟᱹ ᱢᱤᱫᱴᱮᱱ ᱢᱚᱱᱥᱩᱵᱟᱹ ᱛᱟᱦᱮᱸ ᱠᱟᱱᱟ᱾ ᱱᱤᱛᱚᱜᱟᱜ ᱚᱠᱛᱮ ᱨᱮ ᱟᱢ ᱪᱮᱫ ᱞᱮᱠᱟᱢ ᱧᱮᱞᱮᱫᱼᱟ? ᱱᱤᱛᱚᱜᱟᱜ ᱥᱟᱱᱛᱟᱲᱤ ᱯᱟᱛᱷᱟᱢ ᱠᱚ, ᱟᱢ ᱛᱚ ᱯᱟᱛᱷᱟᱢ ᱥᱟᱥᱟᱯᱲᱟᱣᱤᱡ ᱠᱟᱱᱟᱢ, ᱱᱤᱛᱚᱜᱟᱜ ᱚᱠᱛᱚ ᱨᱮ ᱥᱟᱱᱛᱟᱲᱤ ᱯᱟᱛᱷᱟᱢ ᱨᱮᱱᱟᱜ ᱦᱟᱞᱚᱛ ᱚᱠᱟ ᱞᱮᱠᱟᱢ ᱧᱮᱞᱮᱫ ᱠᱟᱱᱟ? ᱟᱹᱰᱤ ᱫᱩᱠ ᱨᱮᱭᱟᱜ ᱠᱟᱛᱷᱟ, ᱥᱟᱱᱛᱟᱲᱤ ᱯᱟᱛᱷᱟᱢ ᱨᱮᱭᱟᱜ ᱦᱟᱞᱚᱛ ᱫᱚ ᱟᱞᱮ ᱡᱟᱦᱟᱸᱭ ᱥᱟᱥᱟᱯᱲᱟᱣ ᱠᱚ, ᱟᱞᱮ ᱢᱟᱞᱮ ᱵᱩᱡᱮᱫ ᱜᱮ, ᱥᱟᱱᱟᱢ ᱠᱚᱜᱮ ᱵᱚᱱ ᱵᱩᱡᱮᱫ ᱜᱮᱭᱟ, ᱡᱟᱦᱟᱸᱭ ᱠᱚ ᱱᱟᱥᱮ ᱱᱟᱥᱮ ᱵᱚᱱ ᱪᱚᱨᱪᱟᱭᱮᱫᱟ, ᱥᱟᱶᱦᱮᱫ ᱵᱚᱱ ᱪᱚᱨᱪᱟᱭᱮᱫᱟ, ᱥᱟᱱᱛᱟᱲᱤ ᱥᱟᱶᱦᱮᱫ, ᱟᱹᱰᱤ ᱜᱮ ᱵᱟᱹᱲᱤᱡ ᱚᱵᱚᱥᱛᱷᱟ᱾ ᱱᱚᱣᱟ ᱨᱮᱱᱟᱜ ᱫᱚ ᱟᱭᱢᱟ ᱠᱟᱨᱚᱱ ᱢᱮᱱᱟᱜᱼᱟ᱾ ᱢᱮᱱᱠᱷᱟᱱ ᱡᱟᱦᱟᱸ ᱮᱱᱛᱮᱫ ᱟᱵᱚᱣᱟᱜ ᱢᱩᱞ ᱡᱟᱦᱟᱸ ᱠᱟᱨᱚᱱ ᱠᱟᱱᱟ, ᱪᱮᱫ ᱞᱮᱠᱟ ᱢᱮᱱ ᱜᱟᱱᱚᱜᱼᱟ ᱡᱮ ᱢᱤᱫ ᱠᱟᱛᱷᱟ ᱛᱮ ᱢᱮᱱ ᱞᱮᱠᱷᱟᱱ, ᱚᱱᱮ ᱡᱟᱦᱟᱸ ᱥᱟᱱᱟᱢ ᱠᱚᱵᱚᱱ ᱵᱟᱲᱟᱭᱟ, ᱢᱮᱱ, ᱢᱟᱱᱤ, ᱢᱮᱱᱮᱡᱽᱢᱮᱱᱴ, ᱱᱚᱜᱼᱚ ᱱᱟ ᱥᱮᱱᱛᱮ ᱟᱵᱚ ᱫᱚ ᱟᱹᱰᱤ ᱜᱮᱵᱚᱱ ᱞᱤᱪᱟᱹᱲ ᱜᱮᱭᱟ᱾ ᱢᱮᱱ ᱢᱟᱱᱮ ᱟᱵᱚᱨᱮᱱ ᱢᱮᱱ ᱯᱟᱣᱟᱨ, ᱦᱚᱲ ᱡᱚᱲ ᱵᱟᱹᱱᱩᱜ ᱠᱚ ᱛᱟᱵᱚᱱᱟ᱾ ᱡᱮ ᱤᱱᱟᱹ ᱟᱛᱮᱫ ᱜᱮᱵᱚᱱ ᱛᱟᱦᱮᱱᱟ, ᱚᱱᱠᱟ ᱢᱟ ᱵᱟᱝ ᱠᱟᱱ᱾ ᱟᱵᱚ ᱢᱟ ᱦᱤᱱᱟᱹ ᱱᱤᱭᱟᱹ ᱠᱟᱹᱢᱤ ᱥᱟᱶ ᱡᱚᱯᱲᱟᱣ ᱢᱮᱱᱟᱜ ᱵᱚᱱ᱾ ᱚᱱᱠᱟᱜᱮ ᱴᱟᱠᱟ ᱯᱚᱭᱥᱟ ᱨᱮᱱᱟᱜ ᱚᱠᱩᱞᱤᱭᱟᱹᱱ, ᱢᱮᱱᱮᱡᱽᱢᱮᱱᱴ ᱨᱮᱱᱟᱜ ᱵᱟᱵᱚᱱ ᱫᱟᱲᱮᱭᱟᱜ ᱠᱟᱱᱟ, ᱚᱱᱠᱟ ᱢᱟᱨᱠᱮᱴᱤᱝ ᱦᱚᱸ ᱟᱵᱚᱣᱟᱜ ᱫᱚ ᱚᱱᱠᱟᱱ ᱵᱟᱹᱱᱩᱜ ᱠᱟᱜ ᱛᱟᱵᱚᱱᱟ, ᱟᱵᱚᱨᱮᱱ ᱥᱟᱨᱠᱩᱞᱮᱥᱚᱱ ᱢᱮᱱᱮᱡᱟᱨ ᱠᱚ ᱵᱟᱹᱱᱩᱜ ᱠᱚ ᱛᱟᱵᱚᱱᱟ᱾ ᱟᱫᱚ ᱯᱟᱛᱷᱟᱢ ᱥᱟᱥᱟᱯᱲᱟᱣ ᱠᱚ ᱟᱠᱚ ᱜᱮᱠᱚ ᱚᱞ ᱩᱪᱟᱹᱲᱟ, ᱡᱟᱦᱟᱸ ᱚᱱᱚᱞᱤᱭᱟᱹ ᱠᱚᱠᱚ ᱵᱷᱮᱡᱟᱭᱟ, ᱩᱱᱠᱩ ᱠᱚ ᱴᱟᱭᱤᱯ ᱦᱚᱪᱚᱭᱟ, ᱯᱨᱩᱯᱷ ᱠᱚ ᱧᱮᱞᱟ, ᱟᱹᱠᱷᱨᱤᱧ ᱟᱠᱚ᱾ ᱟᱫᱚ ᱱᱚᱝᱠᱟ ᱠᱟᱛᱮ ᱛᱚ ᱯᱟᱛᱷᱟᱢ ᱛᱚ ᱥᱟᱹᱨᱤᱜᱮ ᱮᱠᱫᱚᱢ ᱩᱫ ᱞᱮᱠᱟ ᱞᱟᱢᱵᱟᱣ ᱤᱫᱤᱜ ᱠᱟᱱ ᱛᱟᱵᱚᱱᱟ᱾ ᱱᱤᱛᱚᱜ ᱫᱚ ᱟᱹᱰᱤ ᱢᱩᱦᱤᱢ ᱫᱚᱥᱟ ᱨᱮᱵᱚᱱ ᱯᱟᱲᱟᱣ ᱟᱠᱟᱱᱟ᱾ ᱚᱱᱟ ᱢᱮᱱᱛᱮ ᱡᱮ ᱵᱟᱝ ᱠᱚ ᱚᱞ ᱮᱫᱟ ᱚᱱᱚᱞᱤᱭᱟᱹ ᱠᱚ, ᱚᱱᱠᱟ ᱫᱚ ᱵᱟᱝ, ᱚᱞ ᱛᱮᱠᱚ ᱵᱟᱫᱽᱫᱷᱚᱜ ᱠᱟᱱᱟ᱾ ᱟᱫᱚ ᱯᱟᱛᱷᱟᱢ ᱜᱮᱛᱚ ᱵᱟᱹᱱᱩᱜ ᱟᱠᱟᱫᱟ, ᱩᱱᱫᱚ ᱟᱠᱚ ᱫᱚ ᱚᱠᱚᱭ ᱯᱷᱮᱥᱵᱩᱠ ᱨᱮ, ᱦᱳᱣᱟᱴᱥᱮᱯ ᱨᱮᱠᱚ ᱚᱞᱮᱫ ᱛᱟᱵᱚᱱᱟ᱾ ᱮᱱᱠᱷᱟᱱ ᱡᱟᱦᱟᱸ ᱞᱟᱲᱟᱣᱱᱟ ᱧᱮᱞ ᱧᱟᱢ ᱞᱮᱱᱟ, ᱯᱟᱛᱷᱟᱢ ᱥᱟᱥᱟᱯᱲᱟᱣ ᱥᱮ ᱡᱟᱦᱟᱸ ᱞᱟᱲᱟᱣᱱᱟ ᱧᱮᱞ ᱞᱮᱱᱟ ᱢᱤᱫ ᱚᱠᱛᱮ, ᱤᱱᱟᱹ ᱫᱚ ᱱᱤᱛᱚᱜ ᱫᱚ ᱟᱢ ᱥᱤᱠᱟᱹᱨ ᱛᱮᱢ ᱵᱚᱲᱦᱮᱜ ᱠᱟᱱᱟ ᱡᱮ ᱚᱱᱟ ᱞᱟᱲᱟᱣᱱᱟ ᱱᱤᱛᱚᱜ ᱫᱚ ᱚᱠᱟ ᱴᱷᱮᱱ ᱪᱚᱝ ᱦᱟᱹᱨᱥᱩᱲ ᱟᱠᱟᱱᱟ᱾ ᱦᱟᱹᱨᱥᱩᱲ ᱟᱠᱟᱱᱟ᱾ ᱱᱤᱭᱟᱹ ᱠᱚᱨᱮᱱᱟᱜ ᱠᱟᱨᱚᱱ ᱠᱚ ᱪᱮᱫ ᱠᱟᱱᱟ, ᱚᱡᱮ ᱠᱚ ᱪᱮᱫ ᱠᱟᱱᱟ, ᱟᱨ ᱱᱤᱭᱟᱹ ᱠᱚᱨᱮᱱᱟᱜ ᱥᱚᱞᱦᱮ ᱰᱟᱦᱟᱨ ᱜᱮ ᱵᱟᱝ ᱪᱮᱫ ᱠᱟᱱᱟ, ᱟᱨ ᱱᱤᱭᱟᱹ ᱠᱚ ᱡᱟᱸᱜᱮ ᱫᱟᱨᱟᱢ ᱛᱟᱦᱮᱱ ᱛᱩᱞᱩᱡ ᱦᱚᱸ ᱥᱟᱱᱛᱟᱲᱤ ᱯᱟᱹᱨᱥᱤ ᱛᱚᱨᱟᱣ ᱨᱮ ᱟᱨ ᱥᱟᱶᱦᱮᱫ ᱛᱚᱨᱟᱣ ᱨᱟᱠᱟᱵ ᱨᱮ ᱯᱟᱛᱷᱟᱢ ᱠᱚ ᱚᱠᱟ ᱞᱮᱠᱟᱱᱟᱜ ᱟᱺᱜᱤᱵᱷᱟᱨ ᱠᱚ ᱫᱚᱦᱚ ᱫᱟᱲᱮᱭᱟᱜᱼᱟ, ᱱᱤᱭᱟᱹ ᱵᱟᱵᱚᱫ ᱛᱮ ᱫᱚᱥᱟᱨ ᱦᱤᱸᱥ ᱨᱮ ᱟᱨᱦᱚᱸ ᱞᱟᱝ ᱜᱟᱞᱢᱟᱨᱟᱣᱟ᱾ ᱢᱟ ᱰᱟᱠᱛᱟᱨ ᱥᱩᱨᱮᱱᱫᱨᱚᱱᱟᱛᱷ ᱢᱟᱱᱰᱤ, ᱛᱮᱦᱮᱧ ᱫᱚ ᱱᱤᱱᱟᱹᱜ ᱜᱮ᱾ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲᱤ ᱯᱟᱹᱨᱥᱤ ᱥᱟᱶᱦᱮᱫ ᱟᱨ ᱥᱟᱱᱛᱟᱲᱤ ᱯᱟᱛᱷᱟᱢ ᱠᱚ, ᱱᱚᱣᱟ ᱥᱟᱛᱟᱢ ᱵᱟᱵᱚᱫ ᱛᱮ ᱰᱟᱠᱛᱟᱨ ᱥᱩᱨᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱩᱛᱞᱟᱞ ᱥᱚᱨᱮᱱ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱩᱪᱷᱟᱹᱱᱚᱜᱼᱟ᱾ ᱤᱱᱟᱹ ᱵᱮᱜᱚᱨ ᱟᱸᱡᱚᱢᱚᱜᱼᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱨᱚᱵᱤᱱᱫᱨᱚᱱᱟᱛᱷ ᱦᱟᱸᱥᱫᱟ ᱟᱜ ᱥᱮᱨᱮᱧ᱾ ᱟᱨ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾